ᱛᱮᱦᱮᱧᱟᱜ ᱜᱟᱭᱟᱱ, ᱴᱟᱭᱴᱮᱱᱤᱠ ᱫᱚ ᱰᱩᱵᱩᱡ ᱮᱱ ᱜᱮᱭᱟ᱾ ᱠᱟᱹᱦᱱᱤ ᱫᱚᱭ ᱚᱞ ᱟᱠᱟᱫᱟ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱥᱭᱟᱹ᱾ ᱨᱮᱰᱤᱭᱳ ᱜᱟᱭᱟᱱ ᱟᱹᱨᱩ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱭᱟᱱ, ᱴᱟᱭᱴᱮᱱᱤᱠ ᱫᱚ ᱰᱩᱵᱩᱡ ᱮᱱ ᱜᱮᱭᱟ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱮ ᱪᱤᱛᱨᱤ! ᱪᱮᱫ ᱮᱢ ᱞᱟᱹᱭ ᱮᱫᱟ? ᱩᱱᱤ ᱯᱤᱭᱟᱨᱤᱢ ᱡᱚᱢ ᱠᱷᱟᱱ ᱫᱮᱞᱟ, ᱤᱧᱤᱧ ᱜᱚᱫ ᱟᱢᱟ᱾ ᱵᱟᱢ ᱮᱲᱮᱧ ᱠᱟᱱᱟ ᱛᱚ? ᱟᱨᱮ ᱮᱠᱟᱞ ᱵᱟᱝ, ᱟᱢ ᱫᱚᱢ ᱦᱤᱡᱩᱜᱼᱟ ᱛᱚ? ᱡᱤᱦᱩ, ᱦᱟᱯᱮ, ᱛᱟᱦᱮᱸ ᱦᱟᱛᱟᱲᱚᱜ ᱢᱮ, ᱦᱤᱡᱩᱜ ᱠᱟᱹᱱᱟᱹᱧ᱾ ᱫᱷᱩᱨ ᱠᱩᱝᱠᱤ, ᱠᱷᱟᱹᱞᱤ ᱜᱷᱟᱱᱴᱤᱢ ᱥᱟᱰᱮ ᱦᱚᱪᱚᱭᱮᱫᱟ᱾ ᱦᱮᱱᱰᱮᱞ ᱴᱷᱤᱠ ᱥᱟᱺᱦᱤᱡ ᱥᱟᱵ ᱢᱮ᱾ ᱢᱟ ᱯᱮᱰᱮᱞ ᱢᱮ, ᱢᱟ ᱯᱮᱰᱮᱞ ᱢᱮ, ᱢᱟ᱾ ᱥᱟᱭᱠᱮᱞ ᱵᱟᱹᱧ ᱥᱚᱡᱷᱮ ᱫᱟᱲᱮᱭᱟᱜ ᱠᱟᱱᱟ᱾ ᱟᱨᱮ ᱟᱞᱚ ᱥᱮᱢ ᱵᱚᱛᱚᱨᱚᱜᱼᱟ, ᱵᱟᱢ ᱵᱷᱤᱸᱫᱟᱹᱲᱚᱜᱼᱟ, ᱛᱟᱭᱚᱢ ᱫᱷᱟᱨᱮ ᱛᱮᱧ ᱥᱟᱵ ᱟᱠᱟᱫᱟ᱾ ᱟᱞᱚᱢ ᱟᱲᱟᱜᱟ ᱡᱤᱦᱩ, ᱵᱟᱝᱠᱷᱟᱱᱤᱧ ᱵᱷᱤᱸᱫᱟᱹᱲ ᱩᱛᱟᱹᱨᱚᱜᱼᱟ᱾ ᱟᱨᱮ ᱵᱟᱹᱧ ᱵᱷᱤᱸᱫᱟᱹᱲ ᱦᱚᱪᱚ ᱢᱟ, ᱵᱟᱹᱧ ᱵᱷᱤᱸᱫᱟᱹᱲ ᱦᱚᱪᱚ ᱢᱟ᱾ ᱟᱨᱮ ᱰᱟᱸᱰᱟ ᱟᱞᱚᱢ ᱵᱮᱠᱟᱭᱟ᱾ ᱯᱮᱰᱮᱞ ᱢᱮ, ᱢᱟ ᱯᱮᱰᱮᱞ ᱢᱮ, ᱢᱟ᱾ ᱡᱟᱸᱜᱟ ᱥᱮᱫ ᱫᱚ ᱪᱮᱫᱟᱜ ᱮᱢ ᱠᱚᱭᱚᱜ ᱮᱫᱟ? ᱥᱟᱢᱟᱝ ᱥᱮᱫ ᱠᱚᱭᱚᱜ ᱢᱮ᱾ ᱦᱮᱱᱰᱮᱞ ᱥᱚᱡᱷᱮ ᱫᱚᱦᱚᱭ ᱢᱮ, ᱢᱟ, ᱢᱟ ᱪᱟᱞᱟᱣ ᱢᱮ, ᱢᱟ, ᱢᱟ, ᱢᱟ᱾ ᱧᱮᱞ ᱢᱮ, ᱥᱟᱵᱟᱥ ᱪᱤᱛᱨᱤ, ᱱᱚᱜᱼᱚᱭ ᱛᱚ ᱥᱟᱭᱠᱮᱞ ᱪᱟᱞᱟᱣ ᱥᱮᱬᱟ ᱠᱮᱫᱟ᱾ ᱵᱟᱥᱚᱱᱛᱤ, ᱮᱜᱳ, ᱟᱸᱡᱚᱢᱮᱫᱟᱢ? ᱫᱮᱥᱮ ᱫᱟᱜ ᱤᱢᱟᱹᱧ ᱢᱮ, ᱫᱚᱢᱮ ᱛᱮᱛᱟᱝ ᱠᱟᱫᱤᱧᱟ᱾ ᱦᱮᱡ ᱮᱱᱟᱢ? ᱫᱩᱲᱩᱵ ᱢᱮ ᱢᱟ, ᱤᱫᱤᱭᱮᱫᱟᱹᱧ᱾ ᱱᱮ ᱫᱟᱜ᱾ ᱦᱮᱸᱫᱟ ᱜᱳ, ᱡᱤᱦᱩᱣᱟᱜ ᱫᱚ ᱪᱮᱫ ᱦᱩᱭᱮᱱᱟ? ᱵᱮᱪᱟᱨᱟ ᱟᱯᱟᱛ ᱴᱩᱣᱟᱹᱨ ᱮ ᱛᱟᱦᱮᱸ ᱠᱟᱱᱟ, ᱱᱤᱛᱚᱜ ᱫᱚ ᱮᱸᱜᱟᱛ ᱦᱚᱸᱭ ᱵᱟᱹᱜᱤᱭᱟᱫᱮᱭᱟ᱾ ᱦᱟᱥᱟ ᱡᱟᱭᱜᱟ ᱦᱚᱸ ᱵᱟᱹᱱᱩᱜ ᱛᱟᱭᱟ ᱡᱮ ᱪᱟᱥᱵᱟᱥ ᱠᱟᱛᱮ ᱡᱚᱢᱟ᱾ ᱦᱟᱞᱮ ᱰᱟᱞᱮ ᱜᱚᱫ ᱮᱱᱟᱭ᱾ ᱮ ᱜᱚ, ᱞᱟᱹᱭ ᱫᱟᱹᱧ, ᱡᱤᱦᱩ ᱫᱚ ᱵᱟᱝᱠᱷᱟᱱ ᱟᱵᱚ ᱴᱷᱮᱱ ᱜᱮ ᱜᱩᱛᱤᱭ ᱛᱟᱦᱮᱸ ᱦᱚᱪᱚ᱾ ᱚᱱᱟᱜᱤᱧ ᱵᱷᱟᱹᱵᱤᱛᱚᱜ ᱠᱟᱱ ᱛᱟᱦᱮᱸᱫ᱾ ᱩᱱᱟᱹᱜ ᱜᱟᱹᱭ, ᱰᱟᱝᱨᱟ, ᱢᱤᱦᱩ, ᱢᱮᱨᱚᱢ, ᱦᱟᱥᱟ ᱡᱟᱭᱜᱟ ᱮᱥᱠᱟᱨ ᱫᱚ ᱵᱟᱹᱧ ᱥᱟᱢᱵᱲᱟᱣ ᱫᱟᱲᱮᱭᱟᱜ ᱠᱟᱱᱟ᱾ ᱱᱮᱛᱟᱨ ᱢᱟ ᱜᱩᱛᱤ ᱢᱩᱱᱤᱥ ᱦᱚᱸ ᱧᱟᱢ ᱟᱹᱰᱤ ᱡᱷᱟᱢᱮᱞᱟ᱾ ᱡᱤᱦᱩ ᱫᱚᱦᱚ ᱞᱮᱠᱷᱟᱱ ᱠᱟᱹᱢᱤ ᱜᱚᱲᱚ ᱟᱹᱧᱟᱹᱭ᱾ ᱚᱱᱟ ᱵᱮᱜᱚᱨ ᱟᱞᱟᱝᱤᱡ ᱮᱥᱠᱟᱨ ᱥᱩᱢᱩᱝ ᱪᱤᱛᱨᱤ ᱢᱟᱹᱭ ᱛᱟᱹᱠᱤᱱ ᱛᱤᱱᱟᱹᱜ ᱜᱟᱛᱮ ᱠᱟᱱᱟ ᱠᱤᱱ, ᱠᱩᱞᱦᱤ ᱫᱷᱩᱲᱤ ᱨᱮ ᱠᱷᱮᱞ ᱠᱷᱮᱞ ᱛᱮᱠᱤᱱ ᱦᱟᱨᱟ ᱟᱠᱟᱱᱟ᱾ ᱢᱤᱫ ᱡᱩᱴᱤ ᱠᱟᱱᱟ ᱠᱤᱱ ᱛᱚ᱾ ᱵᱟᱵᱟ, ᱱᱩᱱᱟᱹᱜ ᱜᱟᱛᱮ ᱠᱟᱱᱟ ᱠᱤᱱ, ᱜᱚᱞᱯᱷᱚ ᱜᱚᱞᱯᱷᱚ ᱛᱮ ᱡᱚᱢ ᱧᱩ ᱦᱚᱸᱠᱤᱱ ᱦᱤᱲᱤᱧ ᱠᱟᱜᱼᱟ᱾ ᱠᱟᱛᱷᱟ ᱫᱚ ᱥᱟᱹᱨᱤ ᱜᱮᱢ ᱞᱟᱹᱭ ᱠᱟᱫᱟ ᱵᱟᱥᱚᱱᱛᱤ᱾ ᱯᱩᱱ ᱪᱟᱱᱟᱪ ᱫᱷᱟᱹᱵᱤᱡ ᱢᱟ ᱢᱤᱫ ᱛᱮᱜᱮ ᱠᱤᱱ ᱯᱟᱲᱦᱟᱣ ᱟᱠᱟᱱᱟ᱾ ᱚᱵᱚᱥᱛᱟ ᱵᱷᱟᱹᱜᱤ ᱛᱟᱦᱮᱸ ᱞᱮᱱᱠᱷᱟᱱ ᱢᱟᱹᱭ ᱞᱮᱠᱟ ᱜᱮ ᱢᱟᱫᱽᱫᱷᱚᱢᱤᱠ ᱮ ᱮᱢ ᱠᱮᱭᱟ᱾ ᱤᱱᱟᱹ ᱛᱮᱜᱮ ᱛᱚᱧ ᱞᱟᱹᱭ ᱮᱫᱟ, ᱡᱤᱦᱩᱭ ᱛᱟᱦᱮᱸ ᱞᱮᱱᱠᱷᱟᱱ ᱪᱤᱛᱨᱤ ᱢᱟᱹᱭ ᱦᱚᱸ ᱜᱟᱛᱮᱭ ᱧᱟᱢᱮᱭᱟ᱾ ᱢᱟᱨᱟᱝᱵᱟ, ᱚᱲᱟᱜ ᱨᱮ ᱢᱮᱱᱟᱜ ᱢᱮᱭᱟ? ᱟᱨᱮ ᱡᱤᱦᱩ ᱫᱚ, ᱫᱮᱞᱟ ᱫᱮᱞᱟ, ᱟᱢᱟᱜ ᱠᱟᱛᱷᱟ ᱜᱮ ᱟᱢ ᱢᱟᱨᱟᱝ ᱟᱭᱳ ᱛᱟᱹᱞᱤᱧ ᱞᱤᱧ ᱜᱟᱞᱢᱟᱨᱟᱜ ᱠᱟᱱ ᱛᱟᱦᱮᱱᱟ᱾ ᱢᱟ, ᱱᱚᱣᱟ ᱯᱤᱸᱰᱟᱹ ᱴᱷᱮᱱ ᱜᱮ ᱫᱩᱲᱩᱵ ᱢᱮ ᱢᱟ᱾ ᱞᱟᱹᱭᱮᱫ ᱛᱟᱦᱮᱱᱟᱹᱧ, ᱪᱟᱞᱟᱜ ᱢᱟᱲᱟᱝ ᱨᱮ ᱪᱤᱛᱨᱤ ᱥᱟᱶ ᱤᱧ ᱧᱟᱯᱟᱢ ᱛᱚᱨᱟᱜᱼᱟ᱾ ᱚᱠᱟᱢ ᱪᱟᱞᱟᱜ ᱠᱟᱱᱟ? ᱱᱚᱸᱰᱮ ᱢᱟ ᱤᱧᱨᱮᱱ ᱫᱚ ᱟᱫᱚ ᱪᱮᱞᱮ ᱦᱚᱸ ᱵᱟᱹᱱᱩᱜ ᱠᱚ᱾ ᱤᱱᱟᱹᱛᱮ ᱱᱟᱢᱟᱞ ᱠᱟᱹᱢᱤ ᱜᱮ ᱪᱟᱞᱟᱜ ᱢᱚᱱᱮᱧ ᱜᱚᱴᱟᱣ ᱠᱟᱫᱟ ᱢᱟᱨᱟᱝᱵᱟ᱾ ᱦᱮᱸᱫᱟ ᱵᱟᱹᱵᱩ, ᱦᱮᱸ? ᱟᱞᱮ ᱫᱚ ᱪᱤᱞᱤ ᱦᱚᱸ ᱵᱟᱝ ᱠᱟᱱᱟᱞᱮ᱾ ᱪᱤᱛᱨᱤ ᱢᱟ ᱟᱢᱤᱡ ᱜᱟᱛᱮ, ᱩᱱᱤ ᱵᱟᱹᱜᱤ ᱠᱟᱛᱮᱢ ᱪᱟᱞᱟᱜᱼᱟ? ᱡᱤᱦᱩ, ᱚᱠᱟ ᱛᱮᱦᱚᱸ ᱪᱟᱞᱟᱜ ᱵᱟᱝ ᱦᱩᱭᱩᱜ ᱛᱟᱢᱟ᱾ ᱟᱢ ᱫᱚ ᱤᱧ ᱴᱷᱮᱱ ᱜᱮ ᱠᱟᱹᱢᱤ ᱜᱚᱲᱚ ᱞᱮᱠᱟᱢ ᱛᱟᱦᱮᱱᱟ, ᱟᱨ ᱛᱤᱦᱤᱧ ᱠᱷᱚᱱ ᱜᱮᱢ ᱛᱟᱦᱮᱱᱟ᱾ ᱮᱭᱩ, ᱤᱧᱟᱜ ᱜᱟᱢᱪᱷᱟ ᱫᱚ ᱚᱠᱟᱨᱮᱢ ᱫᱚᱦᱚ ᱟᱠᱟᱫᱟ? ᱩᱱᱤ ᱛᱷᱚ, ᱪᱤᱛᱨᱤ ᱢᱟᱹᱭ ᱦᱚᱸ ᱴᱤᱭᱩᱥᱚᱱ ᱠᱷᱚᱱᱮ ᱦᱮᱡ ᱮᱱᱟ᱾ ᱡᱤᱦᱩ, ᱟᱢ ᱱᱚᱰᱮ? ᱟᱞᱚᱢ ᱫᱟᱹᱲᱟ ᱢᱮᱛᱟᱢ ᱠᱟᱹᱱᱟᱹᱧ᱾ ᱛᱤ ᱡᱟᱸᱜᱟ ᱟᱹᱨᱩᱵ ᱠᱟᱛᱮᱧ ᱦᱤᱡᱩᱜ ᱠᱟᱱᱟ, ᱜᱚᱞᱯᱷᱚᱭᱟᱞᱟᱝ᱾ ᱪᱮᱫ ᱮᱢ ᱧᱮᱞ ᱮᱫᱟ ᱪᱤᱛᱨᱤ? ᱢᱤᱫᱴᱟᱝ ᱫᱟᱜ ᱡᱟᱦᱟᱡᱽ ᱨᱮᱱᱟᱜ ᱪᱷᱚᱵᱤᱧ ᱧᱮᱞ ᱮᱫᱟ᱾ ᱟᱪᱪᱷᱟ ᱡᱤᱦᱩ᱾ ᱦᱮᱸ? ᱴᱟᱭᱴᱟᱱᱤᱠ ᱨᱮᱭᱟᱜ ᱧᱩᱛᱩᱢᱮᱢ ᱟᱸᱡᱚᱢ ᱟᱠᱟᱫᱟ? ᱵᱟᱝ ᱛᱚ, ᱚᱱᱟ ᱫᱚ ᱪᱮᱫ ᱠᱟᱱᱟ? ᱢᱤᱫᱴᱟᱝ ᱫᱟᱜ ᱡᱟᱦᱟᱡᱽ ᱨᱮᱭᱟᱜ ᱧᱩᱛᱩᱢ᱾ ᱢᱮᱲᱦᱮᱫ ᱛᱮ ᱛᱮᱭᱟᱨ ᱟᱹᱰᱤ ᱢᱟᱨᱟᱝ ᱡᱟᱦᱟᱡᱽ, ᱦᱟᱡᱟᱨ ᱦᱟᱡᱟᱨ ᱦᱚᱲ ᱠᱚ ᱫᱮᱡ ᱫᱟᱲᱮᱭᱟᱜᱼᱟ᱾ ᱵᱟᱨ ᱯᱮ ᱛᱟᱞᱟ ᱚᱲᱟᱜ ᱞᱮᱠᱟ᱾ ᱦᱚᱲᱟᱜ ᱢᱚᱱᱮ ᱨᱮ ᱱᱚᱝᱠᱟᱱᱟᱜ ᱯᱟᱹᱛᱭᱟᱹᱣ ᱛᱟᱦᱮᱸ ᱠᱟᱱᱟ, ᱫᱟᱜ ᱨᱮ ᱪᱟᱯᱮ ᱥᱚᱞ ᱰᱩᱵᱩᱡᱚᱜ ᱨᱮᱦᱚᱸ ᱴᱟᱭᱴᱟᱱᱤᱠ ᱫᱚ ᱵᱟᱝ ᱰᱩᱵᱩᱡᱚᱜᱼᱟ᱾ ᱵᱟᱵᱟ, ᱚᱱᱠᱟᱱ ᱡᱟᱦᱟᱡᱽ? ᱢᱮᱱᱠᱷᱟᱱ ᱱᱚᱝᱠᱟᱱ ᱡᱟᱦᱟᱡᱽ ᱦᱚᱸ ᱢᱤᱫ ᱫᱤᱱ ᱫᱟᱜ ᱨᱮ ᱰᱩᱵᱩᱡ ᱮᱱᱟ᱾ ᱤᱥ, ᱟᱫᱚ ᱨᱟᱠᱟᱵ ᱵᱟᱝ ᱜᱟᱱᱚᱜ ᱛᱮ? ᱟᱭᱢᱟ ᱥᱮᱨᱢᱟ ᱦᱩᱭᱮᱱᱟ ᱴᱟᱭᱴᱟᱱᱤᱠ ᱫᱚ ᱰᱩᱵᱩᱡ ᱟᱠᱟᱱᱟ᱾ ᱱᱩᱱ ᱥᱮᱨᱢᱟ ᱛᱟᱭᱱᱚᱢ ᱫᱚ ᱪᱮᱫ ᱨᱟᱠᱟᱵᱼᱟ ᱵᱟᱰᱟᱭᱟᱢ? ᱢᱟᱹᱭᱞᱟᱹ ᱟᱠᱟᱱ, ᱢᱩᱨᱪᱷᱟᱹ ᱟᱠᱟᱱ ᱢᱮᱲᱦᱮᱫ, ᱡᱟᱦᱟᱸ ᱫᱚ ᱪᱮᱫ ᱠᱟᱹᱢᱤ ᱨᱮᱦᱚᱸ ᱵᱟᱝ ᱞᱟᱜᱟᱜᱼᱟ᱾ ᱪᱮᱫ ᱠᱟᱹᱢᱤ ᱨᱮᱦᱚᱸ ᱵᱟᱝ ᱞᱟᱜᱟᱜᱼᱟ? ᱵᱟᱝ, ᱚᱱᱟ ᱫᱚ ᱯᱷᱟᱞᱛᱩ ᱫᱚᱦᱚ ᱜᱤᱰᱤ ᱠᱟᱜ ᱡᱤᱱᱤᱥ ᱞᱮᱠᱟ ᱜᱮ ᱦᱩᱭᱩᱜᱼᱟ᱾ ᱟᱪᱪᱷᱟ ᱡᱤᱦᱩ, ᱟᱢᱟᱜ ᱡᱟᱦᱟᱡᱽ ᱡᱟᱦᱟᱸ ᱛᱤᱥ ᱰᱩᱵᱩᱡ ᱞᱮᱱᱠᱷᱟᱱ? ᱤᱧᱟᱹᱜ ᱡᱟᱦᱟᱡᱽ? ᱞᱟᱸᱫᱟ ᱦᱚᱪᱚ ᱠᱤᱫᱤᱧᱟᱢ᱾ ᱤᱧᱟᱹᱜ ᱡᱟᱦᱟᱡᱽ ᱩᱠᱩᱨ ᱚᱠᱟᱨᱮ? ᱪᱮᱫᱟᱜ? ᱢᱚᱱᱮ ᱢᱮ, ᱤᱧ ᱫᱚ ᱡᱟᱦᱟᱡᱽ ᱟᱨ ᱟᱢ ᱫᱚ ᱠᱮᱯᱴᱮᱱ, ᱢᱟᱱᱮ ᱞᱟᱹᱣᱲᱤᱭᱟᱹ᱾ ᱱᱚᱣᱟ ᱫᱚ ᱪᱮᱫ ᱮᱢ ᱞᱟᱹᱭᱫᱟ ᱪᱤᱛᱨᱤ? ᱤᱧ ᱫᱚ ᱠᱮᱯᱴᱮᱱ ᱟᱨ ᱟᱢ ᱫᱚ ᱡᱟᱦᱟᱡᱽ? ᱪᱮᱫ ᱮᱲᱮᱧ ᱞᱟᱹᱭᱮᱫ ᱛᱮ? ᱵᱟᱝ, ᱱᱤᱦᱟᱹᱛ ᱮᱲᱮ ᱫᱚ ᱵᱟᱢ ᱞᱟᱹᱭ ᱠᱟᱫᱟ᱾ ᱟᱢᱟᱜ ᱡᱟᱦᱟᱡᱽ, ᱢᱮᱱᱮᱠ ᱤᱧ ᱡᱩᱫᱤ ᱡᱟᱦᱟᱸ ᱛᱤᱥᱤᱧ ᱰᱩᱵᱩᱡ ᱞᱮᱱᱠᱷᱟᱱ ᱪᱮᱫ ᱮᱢ ᱪᱤᱠᱟᱹᱭᱟ? ᱵᱟᱝ, ᱤᱧ ᱞᱮᱠᱟᱱ ᱠᱮᱯᱴᱮᱱ ᱛᱟᱦᱮᱱ ᱛᱮ ᱡᱟᱦᱟᱡᱽ ᱫᱚ ᱵᱟᱝ ᱰᱩᱵᱩᱡ ᱫᱟᱲᱮᱭᱟᱜᱼᱟ᱾ ᱟᱢ ᱢᱚᱱᱮ ᱢᱮᱥᱮ, ᱡᱟᱦᱟᱸ ᱛᱤᱥᱤᱧ ᱰᱩᱵᱩᱡ ᱞᱮᱱᱠᱷᱟᱱ? ᱩᱱᱫᱚ ᱤᱧ ᱜᱤᱧ ᱚᱣᱟᱨ ᱨᱟᱠᱟᱵ ᱢᱮᱭᱟ᱾ ᱟᱨ ᱩᱱᱫᱚ ᱟᱢᱟᱜ ᱪᱮᱫ ᱠᱟᱹᱢᱤ ᱨᱮᱜᱮ ᱵᱟᱹᱧ ᱞᱟᱜᱟᱜᱼᱟ᱾ ᱢᱟᱹᱭᱞᱟᱹ ᱟᱠᱟᱱ, ᱢᱩᱨᱪᱷᱟᱹ ᱟᱠᱟᱱ ᱢᱮᱲᱦᱮᱫ ᱞᱮᱠᱟᱜᱮ ᱤᱧ ᱫᱚ ᱯᱷᱟᱞᱛᱩ ᱫᱚᱦᱚ ᱜᱤᱰᱤ ᱡᱤᱱᱤᱥ ᱜᱤᱧ ᱦᱩᱭᱩᱜᱼᱟ᱾ ᱵᱟᱝ ᱪᱤᱛᱨᱤ, ᱵᱟᱝ᱾ ᱤᱧ ᱛᱟᱦᱮᱱ ᱛᱮ ᱟᱢ ᱫᱚ ᱵᱟᱢ ᱰᱩᱵᱩᱡ ᱫᱟᱲᱮᱭᱟᱜᱼᱟ, ᱵᱟᱢ ᱰᱩᱵᱩᱡ ᱫᱟᱲᱮᱭᱟᱜᱼᱟ, ᱵᱟᱝ᱾ ᱪᱤᱛᱨᱤ ᱢᱟᱹᱭ ᱢᱟ ᱢᱟᱫᱽᱫᱷᱚᱢᱤᱠ ᱮ ᱯᱟᱥ ᱠᱮᱫ, ᱟᱫᱚ ᱚᱲᱟᱜ ᱨᱮ ᱫᱚᱦᱚ ᱫᱚ ᱵᱟᱝ ᱜᱟᱱᱚᱜᱼᱟ᱾ ᱪᱮᱫᱟᱜ? ᱪᱤᱠᱟᱹ ᱟᱠᱟᱱ ᱛᱮ? ᱥᱩᱨ ᱥᱠᱩᱞ ᱠᱷᱚᱱ ᱜᱮ ᱩᱪᱪᱚ ᱢᱟᱫᱽᱫᱷᱚᱢᱤᱠ ᱦᱚᱸᱭ ᱮᱢᱟ᱾ ᱠᱟᱛᱷᱟ ᱫᱚ ᱚᱱᱟ ᱫᱚ ᱵᱟᱝ ᱠᱟᱱᱟ ᱵᱟᱥᱚᱱᱛᱤ᱾ ᱚᱲᱟᱜ ᱨᱮ ᱡᱤᱦᱩ ᱦᱚᱸᱭ ᱦᱟᱨᱟ ᱡᱩᱣᱟᱹᱱ ᱟᱠᱟᱱᱟ, ᱢᱟᱹᱭ ᱦᱚᱸ᱾ ᱱᱚᱣᱟ ᱛᱚ ᱛᱤᱥ ᱦᱚᱸ ᱵᱟᱹᱧ ᱵᱷᱟᱹᱵᱤᱛ ᱟᱠᱟᱫᱟ᱾ ᱥᱟᱹᱨᱤ ᱠᱟᱛᱷᱟ ᱜᱮᱛᱚ᱾ ᱱᱤᱛᱚᱜ ᱛᱟᱦᱞᱮ ᱩᱯᱟᱹᱭ? ᱢᱟᱹᱭ ᱫᱚ ᱥᱚᱦᱚᱨ ᱨᱮᱱᱟᱜ ᱠᱚᱞᱮᱡᱽ ᱨᱤᱧ ᱵᱷᱚᱨᱛᱤᱭᱮᱭᱟ᱾ ᱦᱳᱥᱴᱮᱞ ᱨᱮ ᱛᱟᱦᱮᱱᱟ᱾ ᱡᱟᱦᱟᱸᱭ ᱥᱟᱞᱟᱜ ᱱᱚᱣᱟ ᱵᱟᱵᱚᱛ ᱛᱮᱢ ᱜᱟᱞᱢᱟᱨᱟᱣ ᱟᱠᱟᱫᱟ? ᱦᱳᱭ, ᱡᱚᱛᱚᱣᱟᱜ ᱜᱤᱧ ᱜᱟᱞᱢᱟᱨᱟᱣ ᱜᱚᱴᱟ ᱟᱠᱟᱫᱟ᱾ ᱫᱟᱨᱟᱭ ᱠᱟᱱ ᱦᱚᱯᱛᱟ ᱨᱮ ᱪᱤᱛᱨᱤ ᱢᱟᱹᱭ ᱟᱛᱮ ᱥᱚᱦᱚᱨ ᱛᱤᱧ ᱪᱟᱞᱟᱜᱼᱟ᱾ ᱠᱚᱞᱮᱡᱽ ᱟᱨ ᱦᱳᱥᱴᱮᱞ ᱵᱟᱱᱟᱨ ᱨᱮᱜᱤᱧ ᱵᱷᱚᱨᱛᱤ ᱦᱚᱴᱚ ᱠᱟᱭᱟ᱾ ᱟᱪᱪᱷᱟ, ᱪᱤᱛᱨᱤ ᱢᱟᱹᱭ ᱦᱚᱦᱚᱣᱟᱭ ᱢᱮᱥᱮ᱾ ᱩᱱᱤ ᱱᱤᱛᱚᱜ ᱚᱲᱟᱜ ᱨᱮᱢ ᱧᱟᱢᱮᱭᱟ? ᱡᱤᱦᱩ ᱥᱟᱞᱟᱜ ᱚᱠᱟ ᱛᱮᱪᱚᱭ ᱪᱟᱞᱟᱣ ᱟᱠᱟᱱᱟ᱾ ᱦᱮᱸ ᱛᱟᱭ ᱪᱚ᱾ ᱵᱟᱱᱟ ᱦᱚᱲ ᱠᱤᱱ ᱦᱟᱨᱟ ᱡᱩᱣᱟᱹᱱ ᱟᱠᱟᱱᱟ, ᱢᱟᱹᱭ ᱫᱚ ᱱᱚᱡᱚᱨ ᱨᱮ ᱫᱚᱦᱚᱭᱮᱢ, ᱦᱚᱲ ᱠᱚ ᱨᱚᱲᱟ᱾ ᱚᱱᱠᱟᱱ ᱜᱤᱫᱽᱨᱟᱹ ᱫᱚᱠᱤᱱ ᱵᱟᱝ ᱠᱟᱱᱟ᱾ ᱥᱮᱸᱜᱮᱞ ᱥᱩᱨ ᱨᱮ ᱜᱚᱛᱚᱢ ᱫᱚᱦᱚ ᱞᱮᱠᱷᱟᱱ ᱜᱚᱞᱟᱜ ᱜᱮᱭᱟ᱾ ᱛᱟᱦᱞᱮ ᱜᱟᱯᱟ ᱜᱮ ᱦᱳᱥᱴᱮᱞ ᱛᱮᱢ ᱪᱟᱞᱟᱜ ᱠᱟᱱᱟ? ᱟᱢ ᱵᱟᱹᱜᱤ ᱠᱟᱛᱮ ᱢᱚᱱᱮ ᱫᱚ ᱮᱠᱟᱞ ᱜᱮ ᱵᱟᱭ ᱨᱮᱵᱮᱱ ᱠᱟᱱᱟ᱾ ᱤᱧᱟᱹᱜ ᱢᱚᱱᱮ ᱦᱚᱸ ᱵᱟᱭ ᱨᱮᱵᱮᱱ ᱠᱟᱱᱟ᱾ ᱢᱮᱱᱠᱷᱟᱱ ᱪᱮᱫ ᱤᱧ ᱪᱤᱠᱟᱹᱭᱟ? ᱵᱟᱵᱟ ᱚᱲᱟᱜ ᱨᱮ ᱫᱚᱦᱚ ᱵᱟᱭ ᱨᱮᱵᱮᱱ ᱠᱟᱱᱟ᱾ ᱞᱟᱹᱭ ᱮᱫᱟᱭ, ᱚᱞᱚᱜ ᱮᱢ ᱥᱮᱬᱟᱭ ᱠᱷᱟᱱ ᱥᱚᱦᱚᱨ ᱨᱮ ᱛᱟᱦᱮᱸ ᱠᱟᱛᱮ ᱯᱟᱲᱦᱟᱣ ᱦᱩᱭᱩᱜᱼᱟ, ᱪᱮᱫᱟᱜ ᱥᱮ ᱥᱚᱦᱚᱨ ᱨᱮᱫᱚ ᱥᱩᱡᱳᱜᱽ ᱥᱩᱵᱤᱫᱷᱟ ᱠᱚ ᱢᱮᱱᱟᱜᱼᱟ᱾ ᱦᱳᱭ ᱪᱤᱛᱨᱤ, ᱟᱢ ᱫᱚ ᱟᱹᱰᱤ ᱩᱛᱟᱹᱨ ᱯᱟᱲᱦᱟᱜ ᱢᱮ, ᱟᱹᱰᱤ ᱩᱛᱟᱹᱨ᱾ ᱤᱧᱟᱹᱜ ᱡᱟᱦᱟᱸ ᱛᱤᱱᱟᱹᱜ ᱠᱚᱥᱴᱚ ᱜᱮ ᱦᱩᱭ ᱦᱚᱪᱚ, ᱥᱟᱦᱟᱣᱟᱹᱧ, ᱥᱟᱦᱟᱣᱟᱹᱧ᱾ ᱟᱢ ᱫᱚ ᱢᱚᱡᱽ ᱛᱮ ᱯᱟᱲᱦᱟᱣ ᱢᱮ, ᱟᱹᱰᱤ ᱜᱟᱱ ᱯᱟᱥ ᱢᱮ, ᱟᱹᱰᱤ ᱜᱟᱱ ᱯᱟᱥ ᱠᱟᱛᱮ ᱤᱧ ᱦᱚᱸᱢ ᱥᱮᱬᱟᱣᱟᱹᱧᱟ ᱤᱱᱟᱹ ᱫᱚ᱾ ᱪᱮᱫᱟᱜ ᱩᱱᱟᱹᱜ ᱮᱢ ᱵᱷᱟᱹᱵᱤᱛᱚᱜ ᱠᱟᱱᱟ? ᱤᱧ ᱛᱚ ᱮᱠᱟᱞ ᱛᱮ ᱵᱟᱹᱧ ᱪᱟᱞᱟᱜ ᱠᱟᱱᱟ᱾ ᱪᱷᱩᱴᱤᱧ ᱧᱟᱢ ᱞᱮᱠᱷᱟᱱ ᱜᱮ ᱦᱤᱡᱩᱜ ᱟᱹᱧ᱾ ᱟᱨᱦᱚᱸ ᱱᱚᱝᱠᱟ ᱜᱮᱞᱟᱝ ᱨᱚᱲᱟ, ᱞᱟᱸᱫᱟᱭᱟ, ᱜᱚᱞᱯᱷᱚᱭᱟ᱾ ᱛᱷᱤᱨ ᱮᱱ ᱫᱚᱢ᱾ ᱢᱤᱫᱴᱟᱝ ᱠᱟᱛᱷᱟᱧ ᱟᱸᱡᱚᱢ ᱟᱠᱟᱫᱟ, ᱢᱮᱫ ᱠᱷᱚᱱ ᱥᱟᱦᱟ ᱢᱟᱱᱮ ᱫᱚ ᱢᱚᱱᱮ ᱠᱷᱚᱱ ᱦᱚᱸ ᱥᱟᱦᱟ᱾ ᱵᱟᱝ, ᱵᱟᱝ ᱡᱤᱦᱩ, ᱟᱢ ᱫᱚ ᱛᱤᱥ ᱦᱚᱸ ᱢᱚᱱᱮ ᱠᱷᱚᱱ ᱚᱦᱚᱧ ᱥᱟᱦᱟ ᱠᱮᱢᱟ᱾ ᱯᱟᱹᱛᱭᱟᱹᱣ ᱚᱱᱟ ᱫᱩᱞᱟᱹᱲ ᱜᱟᱛᱮ ᱫᱚ ᱡᱤᱭᱚᱱ ᱨᱮᱭᱟᱜ ᱫᱟᱲᱮ ᱠᱟᱱᱟ᱾ ᱦᱮᱸ ᱪᱚ, ᱤᱧ ᱞᱮᱠᱟᱱ ᱢᱩᱨᱠᱷᱩ ᱫᱚ ᱚᱱᱟ ᱠᱚᱫᱚ ᱵᱟᱹᱧ ᱵᱩᱡᱟ᱾ ᱛᱚᱵᱮ ᱪᱮᱫᱟᱜ ᱪᱚᱝ ᱟᱢᱟᱜ ᱦᱳᱥᱴᱮᱞ ᱪᱟᱞᱟᱜ ᱠᱟᱛᱷᱟ ᱟᱸᱡᱚᱢ ᱠᱟᱛᱮ ᱫᱚᱢᱮ ᱮᱠᱞᱟ ᱜᱤᱧ ᱵᱩᱡᱷᱟᱹᱣ ᱮᱫᱟ, ᱪᱤᱛᱨᱤ᱾ ᱟᱞᱚᱢ ᱠᱟᱹᱦᱤᱥᱚᱜᱼᱟ, ᱡᱷᱚᱛᱚᱣᱟᱜ ᱜᱮ ᱴᱷᱤᱠᱚᱜᱼᱟ᱾ ᱱᱟᱯᱟᱭ ᱛᱟᱦᱮᱱ ᱢᱮ ᱟᱨ ᱵᱷᱟᱜᱮ ᱴᱷᱤᱠ ᱛᱮ ᱯᱟᱲᱦᱟᱜ ᱢᱮ᱾ ᱟᱹᱰᱤ ᱞᱟᱹᱴᱩ ᱪᱟᱹᱠᱨᱤ ᱢᱮ, ᱟᱭᱢᱟ ᱴᱟᱠᱟ ᱨᱳᱡᱽᱜᱟᱨᱟᱢ ᱟᱨ ᱢᱚᱡᱽ ᱛᱮᱢ ᱛᱟᱦᱮᱱᱟ᱾ ᱤᱧ ᱥᱮᱫ ᱠᱚᱭᱚᱜ ᱢᱮ᱾ ᱵᱟᱝ, ᱡᱤᱦᱩ, ᱵᱟᱝ᱾ ᱢᱮᱫ ᱫᱟᱜ ᱟᱞᱚᱢ ᱡᱚᱨᱚᱭᱟ᱾ ᱱᱚᱣᱟ ᱢᱮᱫ ᱫᱟᱜ ᱫᱚ ᱟᱢᱟᱜ ᱥᱟᱹᱜᱩᱱ ᱞᱟᱹᱜᱤᱫ, ᱪᱤᱛᱨᱤ᱾ ᱡᱤᱦᱩ, ᱚᱠᱟ ᱜᱚᱫ ᱮᱱᱟᱭ? ᱱᱚᱜᱼᱚᱭ ᱥᱤᱢ ᱠᱷᱩᱸᱫᱽᱲᱤᱧ ᱡᱚᱜ ᱮᱫᱟ᱾ ᱫᱮᱞᱟ, ᱫᱟᱠᱟ ᱡᱚᱢ ᱢᱮ᱾ ᱡᱚᱢ ᱠᱟᱛᱮᱫ ᱵᱟᱲᱜᱮ ᱨᱮᱱᱟᱜ ᱥᱟᱦᱟᱱ ᱢᱟᱜ ᱜᱚᱫ ᱠᱟᱜ ᱢᱮ᱾ ᱦᱳᱭ ᱢᱟᱨᱟᱝ ᱟᱭᱳ, ᱪᱟᱞᱟᱜ ᱠᱟᱹᱱᱟᱹᱧ᱾ ᱮ ᱜᱚ, ᱚᱠᱟᱭᱮᱱᱟᱢ? ᱢᱟᱥᱮ ᱧᱮᱞ ᱢᱮ, ᱚᱠᱚᱭᱟᱜ ᱯᱷᱳᱱ? ᱚ, ᱢᱟᱹᱭᱟᱜ ᱯᱷᱳᱱ᱾ ᱦᱮᱸ, ᱦᱮᱞᱳ᱾ ᱦᱮᱸ, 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 ᱦᱮᱸ᱾ ᱱᱟᱯᱟᱭ ᱜᱮ ᱢᱮᱱᱟᱹᱧᱟ ᱵᱤᱴᱤ᱾ ᱦᱮᱸ, ᱟᱢ ᱟᱭᱳ ᱦᱚᱸ ᱱᱟᱯᱟᱭ ᱜᱮ ᱢᱮᱱᱟᱭᱟ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱵᱷᱟᱹᱜᱤ ᱠᱟᱛᱷᱟ᱾ ᱚᱱᱟ ᱫᱚ ᱟᱞᱚᱢ ᱵᱷᱟᱹᱵᱤᱛᱚᱜᱼᱟ᱾ ᱟᱢ ᱫᱚ ᱟᱢᱟᱜ ᱠᱟᱹᱢᱤ ᱠᱟᱹᱢᱤ ᱤᱫᱤ ᱢᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱦᱳᱭ ᱥᱮ? ᱵᱟᱭ᱾ ᱢᱟᱹᱭ ᱪᱮᱫ ᱮ ᱞᱟᱹᱭ ᱠᱮᱫᱟ? ᱱᱟᱯᱟᱭ ᱜᱮᱭᱟᱭ᱾ ᱡᱚᱭᱮᱱᱴ ᱮᱱᱴᱨᱟᱱᱥ ᱵᱤᱰᱟᱹᱣ ᱨᱮ ᱫᱩᱲᱩᱵ ᱠᱟᱱᱟ ᱛᱚ, ᱚᱱᱟᱛᱮ ᱫᱚᱢᱮ ᱯᱟᱲᱦᱟᱜ ᱦᱩᱭᱩᱜ ᱠᱟᱱ ᱛᱟᱭᱟ᱾ ᱵᱟᱨ ᱯᱮ ᱪᱟᱸᱫᱚ ᱫᱚ ᱦᱟᱸᱜ ᱵᱟᱭ ᱦᱮᱡ ᱫᱟᱲᱮᱭᱟᱜᱼᱟ᱾ ᱮᱢᱱᱤ ᱛᱮᱜᱮ ᱩᱠᱩᱨᱮ ᱦᱤᱡᱩᱜ ᱠᱟᱱᱟ? ᱯᱳᱭᱞᱳ ᱯᱳᱭᱞᱳ ᱫᱚᱭ ᱦᱤᱡᱩᱜ ᱛᱟᱦᱮᱸ, ᱢᱮᱱᱠᱷᱟᱱ ᱠᱮᱨᱢᱮ ᱠᱮᱨᱢᱮ ᱦᱤᱡᱩᱜ ᱜᱮ ᱵᱚᱱᱫᱚ ᱠᱮᱫᱟ᱾ ᱟᱹᱰᱤ ᱫᱤᱱ ᱦᱩᱭᱮᱱᱟ ᱢᱟᱹᱭ ᱵᱟᱹᱧ ᱧᱮᱞ ᱟᱠᱟᱫᱮᱭᱟ᱾ ᱢᱚᱱᱮᱨᱮ ᱫᱩᱠ ᱫᱚ ᱟᱴᱠᱟᱨᱚᱜ ᱜᱮᱭᱟ᱾ ᱱᱚᱣᱟ ᱜᱮᱠᱚ ᱞᱟᱹᱭᱟ ᱮᱸᱜᱟᱛ ᱢᱚᱱᱮ᱾ ᱢᱟᱨᱟᱝᱵᱟ, ᱪᱤᱛᱨᱤ ᱤᱧᱟᱹᱜ ᱠᱟᱛᱷᱟ ᱫᱚ ᱵᱟᱭ ᱞᱟᱹᱭ ᱞᱮᱫᱟ ᱵᱟᱝ? ᱯᱟᱲᱦᱟᱣ ᱨᱮᱱᱟᱜ ᱪᱟᱯ ᱨᱮ ᱢᱮᱱᱟᱭᱟ ᱛᱚ, ᱦᱤᱲᱤᱧ ᱫᱚ ᱥᱟᱵᱤᱠ ᱠᱟᱱᱟ᱾ ᱚᱱᱟ ᱵᱮᱜᱚᱨ ᱱᱟᱣᱟ ᱱᱟᱣᱟ ᱜᱟᱛᱮ ᱠᱚᱭ ᱧᱟᱢᱮᱫ ᱠᱚᱣᱟ, ᱩᱱᱠᱩ ᱥᱟᱞᱟᱜ ᱛᱟᱦᱮᱱ, ᱫᱟᱬᱟᱱ, ᱠᱚᱞᱮᱡᱽ ᱨᱮᱱᱟᱜ ᱠᱞᱟᱥ, ᱛᱤᱱᱟᱹᱜ ᱵᱮᱥᱛᱚ᱾ ᱡᱤᱦᱩ, ᱞᱚᱜᱚᱱ ᱡᱚᱢ ᱠᱟᱛᱮ ᱥᱟᱦᱟᱱ ᱢᱟᱜ ᱜᱚᱫ ᱠᱟᱜ ᱢᱮ, ᱦᱳᱭ ᱥᱮ? ᱛᱟᱨᱟᱥᱤᱧ ᱫᱚ ᱠᱷᱮᱛ ᱥᱮᱫ ᱞᱟᱝ ᱪᱟᱞᱟᱜᱼᱟ, ᱫᱟᱜ ᱯᱟᱴᱟᱱ ᱦᱩᱭᱩᱜᱼᱟ᱾ ᱦᱳᱭ ᱢᱟᱨᱟᱝᱵᱟ᱾ ᱪᱤᱛᱨᱤ ᱠᱤ ᱤᱧ ᱫᱚᱭ ᱦᱤᱲᱤᱧᱤᱧ ᱠᱟᱱᱟ? ᱦᱩᱭ ᱫᱟᱲᱮᱭᱟᱜᱼᱟ᱾ ᱤᱧᱟᱹᱜ ᱢᱟ ᱯᱩᱱ ᱪᱟᱱᱟᱪ ᱵᱤᱫᱽᱫᱟᱹ, ᱟᱨ ᱟᱡ ᱫᱚ ᱛᱤᱱᱟᱹᱜ ᱚᱞᱚᱜ ᱮ ᱥᱮᱬᱟ ᱟᱠᱟᱫᱟ᱾ ᱚᱱᱟ ᱵᱮᱜᱚᱨ ᱱᱟᱣᱟ ᱱᱟᱣᱟ ᱜᱟᱛᱮ ᱠᱚ ᱥᱟᱶ ᱫᱟᱬᱟᱱ, ᱱᱚᱛᱮ ᱫᱟᱬᱟᱱ, ᱦᱟᱱᱛᱮ ᱫᱟᱬᱟᱱ, ᱯᱟᱞᱮᱱ ᱠᱚᱲᱟ ᱜᱟᱛᱮ᱾ ᱵᱟᱝ, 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 ᱪᱤᱛᱨᱤ ᱫᱚ ᱵᱟᱹᱲᱤᱡ ᱵᱟᱭ ᱠᱟᱹᱢᱤ ᱫᱟᱲᱮᱭᱟᱜᱼᱟ᱾ ᱢᱮᱱᱠᱷᱟᱱ ᱢᱟᱹᱱᱢᱤ ᱢᱚᱱᱮ ᱵᱩᱡᱷᱟᱹᱣ ᱫᱚ ᱟᱡᱷᱟᱴ ᱜᱮᱭᱟ᱾ ᱢᱮᱫ ᱠᱷᱚᱱ ᱥᱟᱦᱟ ᱢᱟᱱᱮ ᱢᱚᱱᱮ ᱠᱷᱚᱱ ᱦᱚᱸ ᱥᱟᱦᱟ᱾ ᱥᱚᱱᱟᱛᱚᱱ ᱫᱟᱫᱟ, ᱚᱲᱟᱜ ᱨᱮ ᱢᱮᱱᱟᱢᱟ? ᱚᱠᱚᱭᱟ? ᱳ, ᱞᱚᱥᱚ ᱵᱚᱠᱚᱧ᱾ ᱫᱮᱞᱟ, ᱫᱮᱞᱟ᱾ ᱢᱟ, ᱱᱚᱣᱟ ᱢᱟᱹᱪᱤ ᱨᱮᱜᱮ ᱫᱩᱲᱩᱵ ᱢᱮ᱾ ᱛᱟ, ᱫᱟᱫᱟ, ᱪᱮᱫ ᱞᱮᱠᱟ ᱢᱮᱱᱟᱢᱟ? ᱟᱢ ᱢᱟᱢ ᱦᱤᱲᱤᱧ ᱠᱤᱫᱤᱧᱟ᱾ ᱦᱟᱱᱮ ᱵᱟᱨ ᱯᱮ ᱥᱮᱨᱢᱟ ᱞᱟᱦᱟᱨᱮ ᱯᱟᱨᱴᱤ ᱢᱤᱴᱤᱝ ᱨᱮ ᱧᱟᱯᱟᱢ, ᱟᱨ ᱱᱚᱜᱼᱚᱭ ᱛᱤᱦᱤᱧ᱾ ᱵᱟᱥᱚᱱᱛᱤ, ᱵᱟᱥᱚᱱᱛᱤ, ᱞᱚᱥᱚᱭ ᱦᱮᱡ ᱟᱠᱟᱱᱟ, ᱫᱮᱞᱟ ᱱᱚᱛᱮ ᱦᱮᱡ ᱞᱮᱱ ᱢᱮ᱾ ᱡᱚᱦᱟᱨ ᱜᱮ ᱦᱤᱞᱤ᱾ ᱟᱨᱮ, ᱱᱩᱱᱟᱹᱜ ᱞᱟᱹᱰᱩ ᱫᱚ ᱟᱵᱟᱨ ᱪᱮᱫᱟᱜ? ᱢᱟᱹᱭ ᱫᱚ ᱪᱟᱹᱠᱨᱤ ᱧᱟᱢ ᱠᱮᱫᱟ ᱛᱚ᱾ ᱦᱳᱭᱟ ᱞᱚᱥᱚ ᱵᱚᱠᱚᱧ, ᱤᱧᱡᱤᱱᱤᱭᱟᱨᱤᱝ ᱯᱟᱥ ᱠᱟᱛᱮ ᱢᱤᱫᱴᱟᱝ ᱵᱮᱥᱚᱨᱠᱟᱨᱤ ᱠᱳᱢᱯᱟᱱᱤ ᱨᱮ ᱪᱟᱹᱠᱨᱤᱭ ᱧᱟᱢ ᱟᱠᱟᱫᱟ᱾ ᱪᱤᱛᱨᱤ ᱢᱟᱹᱭ ᱪᱟᱹᱠᱨᱤ ᱧᱟᱢ ᱠᱮᱫᱟ? ᱵᱟᱦ, ᱱᱚᱣᱟ ᱛᱚ ᱟᱹᱰᱤ ᱨᱟᱹᱥᱠᱟᱹ ᱨᱮᱱᱟᱜ ᱠᱟᱛᱷᱟ᱾ ᱦᱤᱞᱤ, ᱠᱷᱟᱹᱞᱤ ᱞᱟᱹᱰᱩ ᱛᱮᱫᱚ ᱵᱟᱝ ᱜᱟᱱᱚᱜᱼᱟ᱾ ᱟᱪᱪᱷᱟ ᱭᱟ, ᱟᱪᱪᱷᱟ, ᱡᱷᱚᱛᱚᱣᱟᱜ ᱜᱮᱢ ᱧᱟᱢᱟ᱾ ᱟᱫᱚ ᱪᱟᱹᱠᱨᱤ ᱫᱚ ᱚᱠᱟ ᱨᱮᱪᱚᱭ ᱧᱟᱢ ᱠᱮᱫ? ᱱᱮ ᱜᱷᱟᱹᱲᱤᱡ ᱵᱮᱝᱜᱟᱞᱳᱨ ᱨᱮ ᱡᱚᱭᱮᱱ ᱟᱠᱟᱫᱟ, ᱛᱟᱨᱯᱚᱨᱮ ᱚᱠᱟ ᱨᱮᱪᱚ ᱦᱟᱸᱜ ᱵᱚᱫᱞᱤ ᱦᱩᱭᱩᱜᱼᱟ᱾ ᱦᱮᱸ ᱪᱚᱝ? ᱛᱟᱦᱞᱮ ᱛᱚ ᱫᱟᱫᱟ, ᱟᱫᱚ ᱢᱟᱹᱭ ᱞᱟᱹᱜᱤᱫ ᱯᱮᱲᱟ ᱚᱲᱟᱜ ᱯᱤᱪᱷᱟᱹ ᱦᱩᱭᱩᱜᱼᱟ, ᱦᱮᱸ ᱥᱮ? ᱟᱢ ᱛᱟᱦᱮᱱ ᱛᱮ ᱪᱮᱫ ᱵᱷᱟᱵᱽᱱᱟᱭᱟ? ᱯᱮᱲᱟ ᱚᱲᱟᱜ ᱫᱚ ᱟᱢ ᱜᱮ ᱯᱤᱪᱷᱟᱹᱭ ᱢᱮ᱾ ᱦᱟᱯᱮ, ᱦᱟᱯᱮ, ᱢᱟᱹᱭᱟᱜ ᱢᱚᱛᱟᱢᱚᱛ ᱵᱟᱝ ᱦᱟᱛᱟᱣ ᱠᱟᱛᱮ ᱟᱞᱚᱢ ᱞᱟᱦᱟᱜᱼᱟ᱾ ᱤᱧ ᱫᱚ ᱪᱟᱧ ᱟᱹᱜᱩ ᱞᱮᱜᱮ᱾ ᱞᱚᱥᱚ, ᱟᱞᱚᱢ ᱪᱟᱞᱟᱣ ᱜᱚᱫᱚᱜᱼᱟ᱾ ᱢᱟᱥᱮ, ᱡᱟᱦᱟᱸ ᱠᱟᱛᱷᱟ ᱞᱟᱹᱭ ᱞᱟᱹᱜᱤᱫ ᱤᱧ ᱦᱮᱡ ᱮᱱᱟ, ᱚᱱᱟᱜᱤᱧ ᱦᱤᱲᱤᱧ ᱟᱠᱟᱫᱟ᱾ ᱪᱮᱫ ᱠᱟᱛᱷᱟᱭᱟ? ᱡᱤᱦᱩᱣᱟᱜ ᱠᱟᱛᱷᱟ᱾ ᱪᱮᱫ ᱦᱩᱭ ᱠᱟᱱᱟ ᱡᱤᱦᱩᱣᱟᱜ? ᱢᱤᱫ ᱦᱚᱯᱛᱟ ᱜᱟᱱ ᱦᱩᱭᱩᱜ ᱠᱟᱱᱟ, ᱟᱡ ᱢᱟᱢᱟ ᱛᱟᱠᱚ ᱴᱷᱮᱱᱮ ᱪᱟᱞᱟᱣ ᱟᱠᱟᱱᱟ᱾ ᱢᱟᱫᱷᱮᱨ ᱦᱤᱞᱳᱜ ᱠᱷᱟᱛᱲᱟ ᱵᱟᱡᱟᱨ ᱨᱤᱧ ᱧᱟᱢ ᱞᱮᱫᱮᱭᱟ᱾ ᱠᱷᱟᱛᱲᱟ ᱨᱮ? ᱟᱡ ᱢᱟᱢᱟ ᱚᱲᱟᱜ ᱢᱟ ᱱᱚᱭᱟ ᱜᱨᱟᱢ ᱥᱮᱫ᱾ ᱡᱟᱦᱟᱱᱟᱜ ᱮ ᱞᱟᱹᱭ ᱟᱠᱟᱫᱟ? ᱟᱢ ᱴᱷᱮᱱ ᱫᱚ ᱟᱫᱚ ᱵᱟᱭ ᱛᱟᱦᱮᱱᱟ᱾ ᱱᱚᱣᱟ ᱠᱟᱛᱷᱟ ᱜᱮ ᱟᱢ ᱞᱟᱹᱭ ᱞᱟᱹᱜᱤᱫ ᱮ ᱢᱮᱛᱟᱫᱤᱧᱟ᱾ ᱱᱮ ᱪᱟ, ᱞᱚᱥᱚ, ᱢᱟ ᱪᱟ ᱧᱩᱭ ᱢᱮ᱾ ᱟᱸᱡᱚᱢ ᱮᱫᱟᱢ? ᱡᱤᱦᱩ ᱫᱚ ᱟᱫᱚ ᱱᱚᱰᱮ ᱵᱟᱭ ᱛᱟᱦᱮᱱᱟ᱾ ᱱᱚᱣᱟ ᱠᱟᱛᱷᱟ ᱞᱟᱹᱭ ᱜᱮ ᱞᱚᱥᱚ ᱫᱚᱭ ᱦᱮᱡ ᱟᱠᱟᱱᱟ᱾ ᱡᱤᱦᱩ ᱱᱚᱰᱮ ᱵᱟᱭ ᱛᱟᱦᱮᱱᱟ? ᱪᱮᱫᱟᱜ? ᱤᱧ ᱫᱚ ᱛᱤᱥ ᱦᱚᱸ ᱵᱟᱹᱧ ᱚᱱᱦᱮᱞᱟ ᱟᱠᱟᱫᱮᱭᱟ᱾ ᱩᱱᱟᱹᱜ ᱠᱟᱛᱷᱟ ᱢᱟ ᱤᱧ ᱫᱚ ᱵᱟᱹᱧ ᱵᱟᱲᱟᱭᱟ ᱦᱤᱞᱤ᱾ ᱢᱮᱛᱟᱫᱤᱧᱟᱭ, "ᱦᱚᱯᱚᱱ ᱵᱟ, ᱤᱧ ᱫᱩᱧ ᱚᱰᱚᱠ ᱪᱟᱞᱟᱜ ᱠᱟᱱᱟ, ᱱᱚᱰᱮ ᱟᱫᱚ ᱵᱟᱹᱧ ᱛᱟᱦᱮᱱᱟ᱾" ᱚᱠᱟᱛᱮᱭ ᱪᱟᱞᱟᱜ ᱠᱟᱱᱟ ᱵᱟᱢ ᱠᱩᱞᱤ ᱞᱮᱫᱮᱭᱟ? ᱠᱩᱞᱤ ᱞᱮᱫᱮᱭᱟᱹᱧ, ᱞᱟᱹᱭ ᱠᱮᱫᱟᱭ, "ᱱᱟᱢᱟᱞ ᱫᱤᱥᱚᱢᱤᱧ ᱪᱟᱞᱟᱜ ᱠᱟᱱᱟ᱾" ᱞᱟᱹᱭ ᱠᱮᱫᱟᱭ, ᱤᱧ ᱢᱟ ᱮᱥᱠᱟᱨ ᱦᱚᱲ, ᱡᱚᱢ ᱧᱩ ᱛᱟᱦᱮᱸ ᱨᱮᱭᱟᱜ ᱴᱷᱤᱠᱟᱹᱱ ᱵᱟᱹᱱᱩᱜ᱾ ᱚᱠᱟ ᱥᱮᱫ ᱜᱮ ᱢᱮᱫ ᱪᱟᱞᱟᱜᱼᱟ, ᱚᱱᱛᱮ ᱜᱤᱧ ᱪᱟᱞᱟᱜᱼᱟ᱾ ᱦᱮᱞᱳ, ᱪᱤᱛᱨᱤ ᱢᱟᱹᱭ, ᱵᱟᱢ ᱯᱷᱳᱱ ᱵᱟᱲᱟᱭᱮᱫᱟ? ᱪᱮᱫ ᱞᱮᱠᱟ ᱢᱮᱱᱟᱢᱟ? ᱱᱟᱯᱟᱭ ᱜᱮ᱾ ᱪᱮᱫ ᱞᱮᱠᱟ ᱢᱮᱱᱟᱜ ᱯᱮᱭᱟ? ᱱᱟᱯᱟᱭ ᱜᱮ᱾ ᱚᱯᱷᱤᱥ ᱠᱷᱚᱱ ᱠᱳᱣᱟᱴᱟᱨ ᱮᱢ ᱧᱟᱢ ᱟᱠᱟᱫᱟ ᱥᱮ ᱵᱟᱦᱨᱮ ᱨᱮᱢ ᱛᱟᱦᱮᱱ ᱠᱟᱱᱟ? ᱱᱚᱰᱮ ᱵᱮᱝᱜᱟᱞᱩᱨᱩ ᱨᱮ ᱪᱟᱹᱠᱨᱤᱭᱟᱱ ᱠᱩᱲᱤ ᱜᱤᱫᱽᱨᱟᱹ ᱠᱚ ᱞᱟᱹᱜᱤᱫ ᱢᱤᱫᱴᱟᱝ ᱦᱳᱥᱴᱮᱞ ᱢᱮᱱᱟᱜᱼᱟ, ᱚᱸᱰᱮ ᱜᱤᱧ ᱛᱟᱦᱮᱱ ᱠᱟᱱᱟ᱾ ᱟᱨ ᱡᱚᱢ ᱧᱩ ᱫᱚ? ᱡᱚᱢ ᱧᱩ ᱨᱮᱱᱟᱜ ᱵᱮᱵᱚᱥᱛᱟ ᱦᱚᱸ ᱢᱮᱱᱟᱜᱼᱟ, ᱛᱚᱵᱮ ᱵᱮᱥᱤ ᱥᱚᱢᱚᱭ ᱜᱮ ᱜᱟᱛᱮ ᱠᱚ ᱛᱩᱞᱩᱡ ᱦᱳᱴᱮᱞ ᱨᱮᱥᱴᱩᱨᱮᱱᱴ ᱨᱮᱜᱮ ᱡᱚᱢ ᱦᱩᱭᱩᱜ ᱠᱟᱱᱟ᱾ ᱥᱟᱵᱫᱷᱟᱱ ᱨᱮ ᱛᱟᱦᱮᱱ ᱢᱮ ᱢᱟᱹᱭ, ᱱᱮᱛᱟᱨ ᱫᱚ ᱫᱤᱱᱠᱟᱞ ᱠᱷᱟᱨᱟᱯ ᱜᱮᱭᱟ᱾ ᱟᱨ ᱢᱤᱫᱴᱟᱝ ᱠᱟᱛᱷᱟ ᱞᱟᱹᱭ ᱫᱩᱧ ᱦᱤᱲᱤᱧ ᱟᱠᱟᱫᱟ᱾ ᱪᱮᱫ ᱠᱟᱛᱷᱟ ᱭᱩ? ᱡᱤᱦᱩ ᱫᱚ ᱟᱵᱚ ᱴᱷᱮᱱ ᱠᱷᱚᱱᱮ ᱪᱟᱞᱟᱣ ᱮᱱᱟ᱾ ᱪᱮᱫ? ᱪᱟᱞᱟᱣ ᱮᱱᱟᱭ? ᱪᱮᱫᱟᱜ? ᱚᱱᱟ ᱫᱚ ᱵᱟᱹᱧ ᱵᱟᱰᱟᱭᱟ᱾ ᱞᱟᱹᱭ ᱫᱟᱠᱚ ᱱᱟᱢᱟᱞ ᱮᱱᱟᱭ, ᱟᱫᱚ ᱵᱟᱭ ᱦᱤᱡᱩᱜᱼᱟ᱾ ᱤᱧ ᱢᱟ ᱛᱤᱥ ᱦᱚᱸ ᱵᱟᱹᱧ ᱚᱱᱦᱮᱞᱟ ᱟᱠᱟᱫᱮ᱾ ᱟᱢ ᱫᱚ ᱵᱟᱝ ᱭᱩ, ᱤᱧᱟᱜ ᱚᱱᱦᱮᱞᱟ ᱛᱮᱜᱮᱭ ᱪᱟᱞᱟᱣ ᱮᱱᱟᱭ᱾ ᱜᱤᱫᱟᱹᱨ ᱩᱢᱮᱨ ᱠᱷᱚᱱ ᱩᱱᱟᱹᱜ ᱜᱟᱛᱮ ᱞᱤᱧ ᱛᱟᱦᱮᱸ ᱠᱟᱱᱟ, ᱢᱮᱱᱠᱷᱟᱱ ᱤᱧᱟᱜ ᱚᱞᱚᱜ ᱯᱟᱲᱦᱟᱣ ᱠᱷᱟᱹᱛᱤᱨ, ᱤᱧᱟᱜ ᱯᱚᱡᱤᱥᱚᱱ ᱥᱴᱮᱴᱟᱥ ᱠᱷᱟᱹᱛᱤᱨ ᱡᱤᱦᱩ ᱫᱚ ᱤᱧ ᱜᱤᱧ ᱥᱟᱦᱟ ᱠᱮᱫᱮᱭᱟ᱾ ᱱᱚᱣᱟ ᱨᱤᱱᱤᱡ ᱫᱩᱥᱤ ᱫᱚ ᱤᱧ ᱜᱮ ᱠᱟᱹᱱᱟᱹᱧ ᱭᱩ᱾ ᱫᱚᱦᱚᱭᱮᱫᱟᱹᱧ᱾ ᱵᱟᱦ, ᱪᱮᱫ ᱪᱮᱦᱨᱟ ᱨᱮᱥᱴᱩᱨᱮᱱᱴ! ᱵᱟᱨ ᱦᱚᱸ ᱢᱮᱱᱟᱜᱼᱟ᱾ ᱥᱩᱢᱤ, ᱪᱚᱞᱚ ᱚᱱᱟ ᱴᱮᱵᱤᱞ ᱨᱮᱞᱟᱝ ᱫᱩᱲᱩᱵᱼᱟ᱾ ᱦᱳᱭ, ᱪᱚᱞᱚ᱾ ᱪᱟᱹᱠᱨᱤ ᱨᱮᱭᱟᱜ 5 ᱥᱮᱨᱢᱟ ᱯᱩᱨᱟᱹᱣ ᱫᱚ ᱱᱚᱰᱮ ᱜᱮᱞᱟᱝ ᱥᱮᱞᱤᱵᱨᱮᱴᱟ᱾ ᱤᱱᱟᱹ ᱛᱮᱜᱮ ᱛᱚ ᱱᱚᱰᱮ ᱜᱮ ᱦᱮᱡ ᱤᱧ ᱞᱟᱹᱭ ᱟᱠᱟᱫ ᱠᱚᱣᱟ᱾ ᱚᱠᱚᱭ ᱠᱚ? ᱧᱮᱞ ᱠᱚᱣᱟᱢ ᱱᱟᱜ ᱠᱷᱟᱱ ᱚᱠᱚᱭ ᱠᱚ᱾ ᱥᱚᱢᱚᱭ ᱪᱮᱫ ᱞᱮᱠᱟ ᱯᱟᱨᱚᱢ ᱪᱟᱞᱟᱜ ᱠᱟᱱᱟ᱾ ᱧᱮᱞ ᱧᱮᱞ ᱛᱮ 5 ᱥᱮᱨᱢᱟ ᱞᱟᱝ ᱪᱟᱹᱠᱨᱤ ᱜᱚᱫ ᱠᱮᱫᱟ᱾ ᱵᱮᱝᱜᱟᱞᱩᱨᱩ ᱨᱮ ᱢᱤᱫ ᱥᱟᱶ ᱛᱮᱞᱟᱝ ᱡᱚᱭᱮᱱ ᱠᱮᱫᱟ᱾ ᱚᱱᱟ ᱛᱟᱭᱱᱚᱢ ᱤᱧ ᱫᱚ ᱵᱚᱫᱞᱤ ᱮᱱᱟᱹᱧ ᱯᱩᱱᱮ ᱛᱮ, ᱯᱩᱱᱮ ᱠᱷᱚᱱ ᱛᱮ ᱫᱤᱞᱞᱤ᱾ ᱟᱨ ᱤᱧ ᱫᱚ ᱵᱮᱝᱜᱟᱞᱩᱨᱩ ᱨᱮ 4 ᱥᱮᱨᱢᱟ ᱠᱷᱚᱱ ᱦᱚᱸ ᱵᱮᱥᱤ ᱛᱟᱦᱮᱸ ᱠᱟᱛᱮ ᱱᱚᱰᱮ ᱵᱚᱨᱫᱷᱚᱢᱟᱱ ᱨᱮᱠᱚ ᱵᱚᱫᱞᱤ ᱠᱤᱫᱤᱧᱟ᱾ ᱚᱱᱟ ᱯᱚᱨ ᱟᱢᱮᱢ ᱦᱮᱡ ᱮᱱᱟ᱾ ᱦᱳᱭ, ᱧᱟᱯᱟᱢ ᱨᱩᱣᱟᱹᱲ ᱮᱱᱟᱞᱟᱝ᱾ ᱥᱩᱢᱤ, ᱚᱱᱮ ᱞᱮᱸᱜᱟ ᱫᱷᱟᱨᱮ ᱠᱚᱭᱚᱜ ᱢᱮ, ᱵᱟᱨ ᱨᱮ ᱫᱩᱲᱩᱵ ᱠᱟᱛᱮ ᱪᱮᱫ ᱞᱮᱠᱟ ᱠᱚ ᱧᱩ ᱡᱚᱝ ᱠᱟᱱᱟ᱾ ᱟᱢ ᱫᱚ ᱵᱟᱢ ᱥᱩᱫᱷᱨᱟᱹᱣ ᱞᱮᱱ ᱜᱮᱭᱟ᱾ ᱟᱪᱪᱷᱟ ᱥᱩᱢᱤ, ᱯᱷᱮᱥᱵᱩᱠ ᱨᱮ ᱛᱤᱱᱟᱹᱜ ᱜᱟᱛᱮ ᱢᱮᱱᱟᱜ ᱠᱚ ᱛᱟᱢᱟ? ᱤᱱᱠᱟᱹ 500 ᱞᱮᱠᱟ᱾ 500 ᱥᱩᱢᱩᱝ? ᱟᱢ ᱫᱚ ᱞᱤᱞᱦᱤ ᱜᱮᱢ ᱛᱟᱦᱮᱸᱭᱮᱱᱟ ᱥᱩᱢᱤ᱾ ᱤᱧ ᱨᱮᱱ ᱛᱤᱱᱟᱹᱜ ᱜᱟᱛᱮ ᱵᱟᱰᱟᱭᱟᱢ? ᱛᱤᱱᱟᱹᱜ? 5000 ᱠᱷᱚᱱ ᱦᱚᱸ ᱡᱟᱹᱥᱛᱤ᱾ ᱩᱱᱟᱹᱜ? ᱵᱮᱝᱜᱟᱞᱩᱨᱩ ᱨᱮᱜᱮ 2000 ᱜᱟᱱ ᱠᱚ ᱛᱟᱦᱮᱸ ᱠᱟᱱᱟ, ᱯᱩᱱᱮ ᱟᱨ ᱫᱤᱞᱞᱤ ᱢᱤᱞᱟᱹᱣ ᱠᱟᱛᱮ 2000, ᱟᱨ ᱱᱚᱰᱮ ᱵᱚᱨᱫᱷᱚᱢᱟᱱ ᱨᱮ ᱦᱮᱡ ᱠᱟᱛᱮ 1000 ᱜᱟᱱ ᱠᱚ ᱦᱩᱭᱩᱜᱼᱟ᱾ ᱩᱱᱟᱹᱜ ᱜᱟᱛᱮ ᱫᱚ ᱪᱤᱠᱟᱹ ᱛᱮᱠᱚ ᱦᱩᱭᱮᱱ ᱛᱟᱢᱟ? ᱥᱩᱢᱤ, ᱟᱸᱡᱚᱢ ᱢᱮ, ᱤᱧ ᱞᱮᱠᱟ ᱦᱳᱣᱟᱴᱥᱮᱯ ᱨᱮ ᱟᱹᱰᱤ ᱜᱟᱱ ᱪᱮᱴ ᱢᱮ, ᱵᱷᱤᱰᱤᱭᱳ ᱠᱚᱞ ᱢᱮ, ᱥᱤᱱᱮᱢᱟ ᱧᱮᱞ ᱪᱟᱞᱟᱜ ᱢᱮ, ᱯᱟᱨᱠ ᱫᱟᱬᱟᱱ, ᱦᱳᱴᱮᱞ, ᱨᱮᱥᱴᱩᱨᱮᱱᱴ ᱪᱟᱞᱟᱜ ᱢᱮ, ᱛᱚᱵᱮᱭᱮᱱᱟ ᱛᱚ ᱜᱟᱛᱮ ᱠᱚ ᱵᱟᱲᱦᱟᱜ ᱛᱟᱢᱟ᱾ ᱤᱧ ᱫᱚ ᱚᱱᱟ ᱠᱚᱫᱚᱧ ᱚᱦᱚ ᱠᱮᱭᱟ᱾ ᱫᱷᱩᱸᱫᱽᱲᱤ ᱜᱮᱢ ᱛᱟᱦᱮᱸᱭᱮᱱᱟ ᱥᱩᱢᱤ᱾ ᱡᱤᱭᱚᱱ ᱨᱮ ᱪᱮᱫ ᱢᱮᱱᱟᱜᱼᱟ? ᱡᱚᱢ ᱢᱮ, ᱧᱩᱭ ᱢᱮ ᱟᱨ ᱯᱷᱩᱨᱛᱤ ᱨᱮ ᱛᱟᱦᱮᱱ ᱢᱮ᱾ ᱞᱟᱭᱤᱯᱷ ᱮᱱᱡᱚᱭ ᱢᱮ᱾ ᱪᱟᱹᱠᱨᱤ ᱴᱟᱠᱟ ᱢᱮᱱᱟᱜᱼᱟ, ᱚᱵᱷᱟᱵ ᱪᱮᱫ? ᱫᱟᱠᱟᱢ ᱪᱷᱩᱲᱭᱟᱹᱣ ᱞᱮᱠᱷᱟᱱ ᱠᱟᱹᱦᱩ ᱨᱮᱱ ᱫᱚ ᱚᱵᱷᱟᱵ ᱵᱟᱹᱱᱩᱜ᱾ ᱪᱤᱛᱨᱤ, ᱪᱮᱫ ᱵᱤᱪᱷᱚᱠ ᱛᱮ ᱱᱚᱝᱠᱟ ᱫᱚᱢ ᱠᱟᱹᱢᱤᱭᱮᱫᱟ? ᱡᱤᱭᱚᱱ ᱫᱚ ᱟᱞᱚᱢ ᱵᱚᱨᱵᱟᱫ ᱛᱟᱢᱟ᱾ ᱠᱚᱲᱟ ᱜᱟᱛᱮ ᱟᱛᱮ ᱫᱟᱬᱟᱱ ᱢᱮ, ᱱᱟᱭᱤᱴ ᱠᱞᱟᱵ, ᱦᱳᱴᱮᱞ, ᱵᱟᱨ, ᱚᱠᱟ ᱨᱮᱜᱮ ᱢᱚᱱᱮ ᱚᱨᱟ ᱚᱸᱰᱮ ᱜᱮ ᱪᱟᱞᱟᱜ ᱢᱮ᱾ ᱧᱤᱫᱟᱹ ᱵᱤᱛᱟᱹᱣ ᱢᱮ, ᱵᱷᱤᱰᱤᱭᱳ ᱛᱩᱞᱟᱹᱣ ᱢᱮ, ᱟᱯᱞᱳᱰ ᱢᱮ᱾ ᱛᱚᱵᱮ᱾ ᱛᱚᱵᱮ ᱪᱮᱫ? ᱛᱚᱵᱮ ᱫᱩᱞᱟᱹᱲ ᱨᱮᱫᱚ ᱟᱞᱚᱢ ᱪᱷᱟᱫᱟᱜᱼᱟ᱾ ᱫᱩᱞᱟᱹᱲ ᱫᱚ ᱡᱤᱭᱚᱱᱮ ᱢᱩᱪᱟᱹᱫᱟ᱾ ᱡᱤᱭᱚᱱ ᱢᱟᱱᱮ ᱯᱷᱩᱨᱛᱤ, ᱨᱟᱹᱥᱠᱟᱹ, ᱮᱱᱡᱚᱭ᱾ ᱳᱭᱮᱴᱟᱨ! ᱦᱟᱯᱮ ᱥᱩᱢᱤ, ᱳᱭᱮᱴᱟᱨ ᱫᱚ ᱟᱞᱚᱢ ᱦᱚᱦᱚᱣᱟᱭᱟ, ᱡᱷᱚᱛᱚ ᱠᱚ ᱦᱮᱡ ᱦᱚᱪᱚᱱ᱾ ᱳᱭᱮᱴᱟᱨ, ᱵᱟᱫ ᱢᱮ ᱟᱱᱟ᱾ ᱚᱠᱚᱭ ᱠᱚᱠᱚ ᱦᱤᱡᱩᱜᱼᱟ? ᱫᱤᱯᱟᱠ, ᱵᱚᱨᱩᱱ, ᱨᱳᱦᱟᱱ᱾ ᱛᱮᱦᱮᱧ ᱫᱚ ᱵᱟᱧᱪᱟᱜ ᱨᱮᱱᱟᱜ ᱥᱮᱵᱮᱞ ᱨᱟᱥᱟ ᱧᱩ ᱦᱩᱭᱩᱜᱼᱟ᱾ ᱥᱮᱞᱤᱵᱨᱮᱥᱚᱱ ᱵᱚᱞᱮ ᱠᱟᱛᱷᱟ᱾ ᱟᱨᱦᱚᱸ ᱯᱟᱹᱣᱨᱟᱹᱢ ᱧᱩᱭ ᱞᱟᱹᱜᱤᱫ? ᱱᱚᱣᱟ ᱠᱚᱫᱚ ᱪᱮᱫ ᱦᱩᱭᱩᱜ ᱠᱟᱱᱟ? ᱳ ᱥᱩᱢᱤ, ᱢᱟᱭ ᱯᱷᱨᱮᱱᱰ, ᱤᱧ ᱥᱤᱠᱷᱟᱹᱣ ᱫᱚ ᱵᱟᱝ ᱦᱩᱭᱩᱜ ᱛᱟᱢᱟ, ᱳᱠᱮ? ᱦᱮᱞᱳ᱾ ᱦᱮᱞᱳ, ᱪᱤᱛᱨᱤ ᱟᱡ ᱵᱟᱵᱟ ᱥᱟᱶ ᱤᱧ ᱨᱚᱲ ᱫᱟᱲᱮᱭᱟᱜᱼᱟ? ᱞᱟᱹᱭᱫᱟᱹᱧ, ᱚᱠᱚᱭᱮᱢ ᱨᱚᱲ ᱮᱫᱟ? ᱳ, ᱡᱚᱦᱟᱨ᱾ ᱤᱧ ᱫᱚ ᱥᱩᱢᱤ, ᱪᱤᱛᱨᱤᱭᱤᱡ ᱜᱟᱛᱮ᱾ ᱪᱤᱛᱨᱤ ᱱᱟᱯᱟᱭ ᱜᱮᱭᱟᱭ ᱛᱚ? ᱠᱟᱠᱩ, ᱚᱱᱟ ᱵᱟᱵᱚᱛ ᱛᱮᱜᱮ ᱜᱟᱞᱢᱟᱨᱟᱣ ᱞᱟᱹᱜᱤᱫ ᱤᱧ ᱯᱷᱳᱱ ᱠᱮᱫᱟ᱾ ᱪᱮᱫ ᱵᱮᱯᱟᱨ? ᱪᱤᱛᱨᱤ ᱪᱤᱠᱟ ᱟᱠᱟᱱᱟ? ᱠᱟᱠᱩ, ᱵᱮᱝᱜᱟᱞᱩᱨᱩ ᱨᱮ ᱪᱤᱛᱨᱤ ᱛᱟᱹᱞᱤᱧ ᱢᱤᱫ ᱛᱮᱞᱤᱧ ᱡᱚᱭᱮᱱ ᱞᱮᱫᱟ᱾ 2 ᱥᱮᱨᱢᱟ ᱛᱟᱭᱚᱢ ᱟᱡ ᱫᱚᱠᱚ ᱵᱚᱫᱞᱤ ᱠᱮᱫᱮᱭᱟ ᱯᱩᱱᱮ ᱛᱮ᱾ ᱚᱸᱰᱮ ᱠᱷᱚᱱ 2 ᱥᱮᱨᱢᱟ ᱛᱟᱭᱚᱢ ᱫᱤᱞᱞᱤ ᱠᱚ ᱵᱚᱫᱞᱤ ᱠᱮᱫᱮᱭᱟ᱾ ᱤᱧ ᱫᱚ ᱵᱮᱝᱜᱟᱞᱩᱨᱩ ᱨᱮᱜᱤᱧ ᱛᱟᱦᱮᱸᱭᱮᱱᱟ᱾ ᱟᱨ ᱱᱤᱛᱚᱜ ᱫᱚ ᱵᱟᱱᱟ ᱦᱚᱲ ᱵᱚᱫᱞᱤ ᱠᱟᱛᱮ ᱵᱚᱨᱫᱷᱚᱢᱟᱱ ᱨᱮᱞᱤᱧ ᱦᱮᱡ ᱟᱠᱟᱱᱟ᱾ ᱟᱥᱚᱞ ᱠᱟᱛᱷᱟ ᱞᱟᱹᱭ ᱢᱮ ᱢᱟᱹᱭ᱾ ᱵᱮᱝᱜᱟᱞᱩᱨᱩ ᱨᱮ ᱛᱟᱦᱮᱱ ᱚᱠᱛᱚ ᱠᱷᱚᱱᱤᱧ ᱧᱮᱞ ᱟᱠᱟᱫᱮᱭᱟ᱾ ᱯᱩᱱᱮ ᱫᱤᱞᱞᱤ ᱨᱮᱱ ᱜᱟᱛᱮ ᱠᱚᱴᱷᱮᱱ ᱠᱷᱚᱵᱚᱨᱤᱧ ᱦᱟᱛᱟᱣ ᱟᱠᱟᱫᱟ ᱟᱨ ᱱᱤᱛᱚᱜ ᱦᱚᱸᱧ ᱧᱮᱞᱮ ᱠᱟᱱᱟ᱾ ᱟᱡ ᱨᱮᱱ ᱯᱷᱮᱥᱵᱩᱠ ᱜᱟᱛᱮ ᱠᱚ ᱥᱟᱶ ᱫᱤᱱᱟᱹᱢ ᱜᱮ ᱦᱟᱸᱰᱮ ᱱᱟᱰᱮ ᱵᱟᱨ ᱯᱟᱨᱴᱤ ᱨᱮᱭ ᱪᱟᱞᱟᱜ ᱠᱟᱱᱟ᱾ ᱚᱠᱟ ᱚᱠᱟ ᱚᱠᱛᱚ ᱫᱚ ᱧᱤᱫᱟᱹ ᱦᱚᱸ ᱵᱟᱭ ᱨᱩᱣᱟᱹᱲᱟ᱾ ᱟᱨ ᱴᱟᱠᱟ ᱫᱚ ᱟᱹᱣᱦᱟᱹ ᱜᱮ ᱫᱚᱢᱮᱭ ᱱᱚᱭ ᱪᱷᱚᱭᱮᱫᱟ᱾ ᱱᱚᱣᱟ ᱫᱚ ᱪᱮᱫ ᱠᱟᱛᱷᱟᱢ ᱟᱸᱡᱚᱢᱟᱹᱧ ᱠᱟᱱᱟ ᱢᱟᱹᱭ? ᱤᱧᱤᱡ ᱥᱟᱫᱷᱮᱨ ᱢᱤᱨᱩ ᱪᱤᱛᱨᱤ᱾ ᱦᱮᱸ, ᱩᱱᱟᱹᱜ ᱤᱧ ᱵᱩᱡᱷᱟᱹᱣ ᱟᱠᱟᱫᱮᱭᱟ᱾ ᱩᱱᱟᱹᱜ ᱵᱩᱡᱷᱟᱹᱣ ᱠᱟᱛᱮ ᱦᱚᱸ ᱵᱟᱭ ᱵᱩᱡᱷᱟᱹᱜ ᱠᱟᱱᱟ᱾ ᱠᱟᱠᱩ, ᱡᱟᱦᱟᱱᱟᱜ ᱵᱟᱝ ᱡᱟᱦᱟᱱᱟᱜ ᱠᱚᱨᱟᱣ ᱛᱮᱜᱮ ᱦᱩᱭᱩᱜ ᱛᱟᱢᱟ, ᱵᱟᱝᱠᱷᱟᱱ ᱪᱤᱛᱨᱤᱭᱟᱜ ᱡᱤᱭᱚᱱ ᱫᱚ ᱵᱚᱨᱵᱟᱫ ᱜᱚᱫᱚᱜᱼᱟ᱾ ᱪᱮᱫ ᱮᱢ ᱞᱟᱹᱭ ᱮᱫᱟ ᱢᱟᱹᱭ? ᱱᱩᱱᱟᱹᱜ ᱫᱷᱟᱹᱵᱤᱡ? ᱡᱮᱴᱩᱠᱩ ᱞᱟᱹᱭ ᱞᱮᱠᱟᱱᱟᱜ ᱞᱟᱹᱭ ᱠᱤᱫᱟᱹᱧ, ᱚᱱᱟ ᱠᱷᱚᱱ ᱵᱤᱥᱤ ᱫᱚ ᱟᱞᱚᱢ ᱠᱩᱞᱤᱧᱟ ᱠᱟᱠᱩ᱾ ᱫᱚᱦᱚᱭᱤᱫᱟᱹᱧ, ᱡᱚᱦᱟᱨ᱾ ᱦᱳᱭ, ᱵᱟᱹᱲᱤᱡ ᱰᱟᱦᱟᱨ ᱨᱮ ᱱᱩᱱᱟᱹᱜ ᱫᱷᱟᱹᱵᱤᱡ ᱮ ᱞᱟᱦᱟ ᱜᱚᱫ ᱟᱠᱟᱱᱟ᱾ ᱳᱦ ᱪᱟᱸᱫᱚ, ᱤᱧᱟᱹᱜ ᱠᱩᱠᱢᱩ, ᱤᱧᱟᱹᱜ ᱢᱟᱹᱱ ᱡᱚᱛᱚᱢ ᱫᱷᱟᱢ ᱫᱷᱟᱥᱤᱨ ᱠᱮᱫᱟ ᱪᱟᱸᱫᱚ᱾ ᱦᱟᱯᱮ, ᱦᱟᱯᱮ ᱵᱟᱥᱚᱱᱛᱤᱧ ᱞᱟᱹᱭᱟᱭ ᱜᱮ᱾ ᱵᱟᱝ, ᱵᱟᱝ, ᱵᱟᱥᱚᱱᱛᱤ ᱫᱚ ᱵᱟᱹᱧ ᱞᱟᱹᱭᱟᱭᱟ᱾ ᱮᱸᱜᱟᱛ ᱢᱚᱱᱮ ᱵᱟᱭ ᱥᱟᱦᱟᱣ ᱫᱟᱲᱮᱭᱟᱜᱼᱟ᱾ ᱛᱤᱱᱟᱹᱜ ᱪᱚ ᱫᱩᱠᱮ ᱧᱟᱢᱟ᱾ ᱱᱚᱣᱟ ᱵᱟᱹᱲᱤᱡ ᱠᱷᱚᱵᱚᱨ ᱫᱚ ᱤᱧᱟᱹᱝ ᱠᱚᱲᱟᱢ ᱨᱮᱜᱮ ᱛᱟᱦᱮᱸ ᱦᱚᱪᱚ, ᱤᱧ ᱴᱷᱮᱱ ᱜᱮ ᱛᱟᱦᱮᱸ ᱦᱚᱪᱚ᱾ ᱟᱯᱟᱛ ᱦᱩᱭ ᱠᱟᱛᱮ ᱚᱱᱟ ᱥᱮᱭᱟᱞᱚᱢ ᱠᱷᱚᱱ ᱢᱟᱹᱭ ᱫᱚ ᱚᱣᱟᱨ ᱨᱟᱠᱟᱵ ᱛᱮᱜᱮ ᱦᱩᱭᱩᱜ ᱛᱤᱧᱟᱹ᱾ ᱞᱚᱥᱚ ᱦᱚᱯᱚᱱ ᱵᱟ, ᱟᱢ? ᱟᱢ ᱫᱚ ᱵᱟᱹᱧ ᱴᱷᱟᱹᱣᱠᱟᱹ ᱫᱟᱲᱮᱭᱟᱢ ᱠᱟᱱᱟ᱾ ᱤᱧ ᱫᱚ ᱡᱤᱦᱩ, ᱡᱤᱦᱩ᱾ ᱡᱤᱦᱩ? ᱦᱮᱸ᱾ ᱫᱷᱩᱨᱟᱹ ᱫᱷᱩᱥᱩ ᱵᱚᱦᱚᱜ ᱩᱵ, ᱢᱮᱫᱦᱟ ᱯᱮᱨᱮᱡ ᱫᱟᱹᱲᱤᱭᱟᱹ, ᱵᱟᱹᱧ ᱪᱤᱱᱦᱟᱹᱣ ᱫᱟᱲᱮᱭᱟᱢ ᱠᱟᱱᱟ᱾ ᱟᱢ ᱫᱚ ᱱᱚᱰᱮ ᱱᱚᱣᱟ ᱵᱚᱨᱫᱷᱚᱢᱟᱱ ᱨᱮᱫᱚ ᱪᱤᱠᱟᱹᱛᱮᱢ ᱦᱮᱡ ᱮᱱᱟ? ᱤᱧ ᱫᱚ ᱮᱥᱠᱟᱨ ᱦᱚᱲ ᱦᱚᱯᱚᱱ ᱵᱟ᱾ ᱰᱚᱭᱞᱚᱝ ᱰᱚᱭᱞᱚᱝ ᱛᱮ ᱱᱚᱰᱮᱧ ᱛᱟᱹᱯᱩᱜ ᱟᱠᱟᱱᱟ᱾ ᱵᱚᱨᱫᱷᱚᱢᱟᱱ ᱵᱟᱡᱟᱨ ᱨᱮᱫᱚ ᱪᱮᱫ ᱮᱢ ᱪᱤᱠᱟᱹᱭᱮᱫᱟ? ᱵᱷᱮᱱ ᱨᱤᱠᱥᱟᱧ ᱪᱟᱞᱟᱣ ᱮᱫᱟ᱾ ᱡᱟᱜᱮᱧ ᱧᱟᱢ ᱮᱫᱟ, ᱚᱱᱟ ᱛᱮᱜᱮ ᱠᱳᱱᱳ ᱨᱚᱠᱚᱢ ᱛᱮ ᱵᱟᱨ ᱵᱮᱲᱟ ᱫᱚ ᱪᱟᱞᱟᱜ ᱠᱟᱱ ᱛᱤᱧᱟᱹ᱾ ᱛᱟᱦᱮᱱ ᱠᱟᱱᱟᱢ ᱚᱠᱟᱨᱮ? ᱦᱟᱱᱮ ᱦᱟᱱᱟ ᱯᱚᱪᱷᱤᱢ ᱱᱟᱠᱷᱟ ᱵᱚᱥᱛᱤ ᱨᱮ᱾ ᱦᱟᱱᱮ ᱠᱷᱟᱛᱲᱟ ᱵᱟᱡᱟᱨ ᱨᱮᱞᱟᱝ ᱧᱟᱯᱟᱢ ᱞᱮᱱ᱾ ᱠᱚᱨᱟᱞᱤ ᱢᱳᱲ ᱨᱮ᱾ ᱚᱱᱟ ᱛᱟᱭᱚᱢ ᱛᱮᱦᱮᱧ᱾ ᱦᱮᱸ ᱦᱚᱯᱚᱱ ᱵᱟ, ᱫᱤᱥᱟᱹ ᱢᱮᱱᱟᱜ ᱛᱤᱧᱟᱹ᱾ ᱟᱹᱰᱤ ᱥᱮᱨᱢᱟ ᱦᱩᱭ ᱜᱚᱫ ᱮᱱᱟ᱾ ᱪᱮᱫ ᱞᱮᱠᱟ ᱢᱮᱱᱟᱢᱟ ᱡᱤᱦᱩ? ᱴᱷᱤᱠᱟᱹᱱ ᱵᱟᱹᱱᱩᱜ ᱦᱚᱲ ᱫᱚ ᱟᱫᱚ ᱪᱮᱫ ᱞᱮᱠᱟᱢ ᱛᱟᱦᱮᱱᱟ ᱦᱚᱯᱚᱱ ᱵᱟ? ᱢᱮᱱᱫᱟᱹᱧ, ᱟᱢ ᱪᱮᱫ ᱞᱮᱠᱟ ᱢᱮᱱᱟᱜ ᱢᱮᱭᱟ? ᱱᱟᱯᱟᱭ ᱜᱮ᱾ ᱥᱚᱱᱟᱛᱚᱱ ᱢᱟᱨᱟᱝᱵᱟ, ᱢᱟᱨᱟᱝ ᱟᱭᱳ ᱪᱮᱫ ᱞᱮᱠᱟ ᱢᱮᱱᱟᱜ ᱠᱤᱱᱟ? ᱪᱤᱛᱨᱤ ᱵᱟᱯᱞᱟ ᱦᱩᱭᱮᱱ ᱛᱟᱭᱟ? ᱵᱟᱯᱞᱟ ᱫᱚ ᱵᱟᱝ ᱦᱩᱭ ᱟᱠᱟᱱ ᱛᱟᱭᱟ, ᱟᱨ ᱱᱚᱣᱟ ᱵᱚᱨᱫᱷᱚᱢᱟᱱ ᱨᱮᱜᱮ ᱢᱮᱱᱟᱭᱟ᱾ ᱱᱚᱰᱮ? ᱱᱚᱰᱮ ᱪᱮᱫ ᱮ ᱪᱤᱠᱟᱹᱭᱮᱫᱟ? ᱢᱤᱫᱴᱟᱝ ᱢᱟᱨᱟᱝ ᱠᱳᱢᱯᱟᱱᱤ ᱨᱮᱭ ᱪᱟᱹᱠᱨᱤ ᱠᱟᱱᱟ᱾ ᱩᱱᱤ ᱴᱷᱮᱱ ᱜᱮᱛᱚᱧ ᱦᱮᱡ ᱞᱮᱱᱟ᱾ ᱪᱮᱫ ᱞᱮᱠᱟ ᱢᱮᱱᱟᱭᱟ ᱪᱤᱛᱨᱤ? ᱛᱤᱨᱮᱱ ᱫᱚᱢ? ᱞᱟᱹᱭ ᱢᱮ ᱦᱚᱯᱚᱱ ᱵᱟ᱾ ᱥᱚᱱᱟᱛᱚᱱ ᱫᱟᱫᱟ ᱵᱟᱠᱷᱳᱞ ᱠᱷᱚᱱ ᱟᱢᱮᱢ ᱩᱰᱩᱠᱮᱱᱟ, ᱚᱱᱟ ᱛᱟᱭᱱᱚᱢ ᱠᱷᱚᱱ ᱫᱚ ᱟᱫᱚ ᱚᱲᱟᱜ ᱜᱮ ᱵᱟᱭ ᱦᱮᱡ ᱵᱟᱲᱟ ᱟᱠᱟᱱᱟ᱾ ᱥᱟᱱᱟᱢᱟᱜ ᱮ ᱦᱤᱲᱤᱧ ᱥᱟᱺᱜᱤᱧ ᱠᱮᱫᱟ᱾ ᱟᱨ ᱪᱮᱫ ᱵᱤᱪᱷᱚᱠ ᱛᱮᱪᱚ ᱡᱤᱭᱚᱱ ᱵᱚᱨᱵᱟᱫ ᱠᱟᱹᱢᱤ ᱦᱚᱨᱟᱭ ᱟᱯᱱᱟᱨ ᱟᱠᱟᱫᱟ᱾ ᱪᱟᱹᱠᱨᱤ ᱨᱮᱭᱟᱜ ᱥᱟᱱᱟᱢ ᱴᱟᱠᱟᱭ ᱱᱚᱭ ᱪᱷᱚᱭ ᱮᱫᱟ᱾ ᱵᱟᱹᱲᱤᱡ ᱜᱟᱛᱮ ᱠᱚ ᱥᱟᱶ ᱮ ᱜᱟᱛᱮᱜ ᱠᱟᱱᱟ᱾ ᱱᱚᱣᱟ ᱠᱷᱚᱵᱚᱨ ᱧᱟᱢ ᱠᱟᱛᱮᱫ ᱦᱤᱞᱤ ᱫᱚ ᱦᱟᱨᱴ ᱮᱴᱟᱠ ᱛᱮ ᱞᱮᱸᱜᱟ ᱫᱷᱟᱨᱮ ᱚᱵᱚᱥ ᱮᱱ ᱛᱟᱭᱟ᱾ ᱦᱟᱥᱯᱟᱛᱟᱞ ᱨᱮ ᱢᱮᱱᱟᱭᱟ᱾ ᱫᱩᱠ ᱢᱚᱱᱮᱛᱮ ᱫᱟᱫᱟ ᱦᱚᱸ ᱦᱟᱥᱯᱟᱛᱟᱞ ᱨᱮᱜᱮᱭ ᱛᱟᱦᱮᱱ ᱠᱟᱱᱟ᱾ ᱤᱱᱟᱹᱛᱮ ᱪᱤᱛᱨᱤ ᱢᱟᱹᱭ ᱴᱷᱮᱱ ᱤᱧ ᱜᱤᱧ ᱦᱮᱡ ᱮᱱᱟ᱾ ᱢᱮᱱᱠᱷᱟᱱ ᱢᱮᱱᱠᱷᱟᱱ? ᱵᱟᱹᱧ ᱧᱟᱢ ᱞᱮᱫᱮᱭᱟ᱾ ᱚᱯᱷᱤᱥ ᱨᱮᱱ ᱜᱟᱛᱮ ᱠᱚᱠᱚ ᱞᱟᱹᱭ ᱠᱮᱫᱟ, ᱪᱷᱩᱴᱤ ᱦᱟᱛᱟᱣ ᱠᱟᱛᱮᱫ ᱚᱠᱟᱭ ᱪᱟᱞᱟᱣ ᱟᱠᱟᱱᱟ ᱵᱟᱝ ᱠᱚ ᱵᱟᱲᱟᱭᱟ᱾ ᱟᱭᱟᱜ ᱢᱮᱥ ᱨᱤᱧ ᱪᱟᱞᱟᱣ ᱮᱱᱟ, ᱚᱸᱰᱮ ᱦᱚᱸᱠᱚ ᱞᱟᱹᱭ ᱠᱮᱫᱟ, ᱚᱠᱟᱭ ᱪᱟᱞᱟᱣ ᱟᱠᱟᱱᱟ ᱵᱟᱝ ᱠᱚ ᱵᱟᱲᱟᱭᱟ᱾ ᱤᱧᱤᱧ ᱯᱤᱪᱷᱟᱹ ᱚᱰᱚᱠᱮᱭᱟ᱾ ᱦᱚᱯᱚᱱ ᱵᱟ, ᱟᱞᱚᱢ ᱵᱷᱟᱹᱵᱤᱛᱚᱜᱼᱟ ᱦᱚᱯᱚᱱ ᱵᱟ᱾ ᱵᱚᱨᱫᱷᱚᱢᱟᱱ ᱨᱮᱭᱟᱜ ᱩᱞᱤ ᱜᱩᱞᱤ ᱫᱚ ᱡᱚᱛᱚ ᱤᱧ ᱵᱟᱰᱟᱭᱟ᱾ ᱤᱧᱤᱧ ᱯᱤᱪᱷᱟᱹ ᱚᱰᱚᱠᱮᱭᱟ᱾ ᱪᱤᱛᱨᱤᱭᱟᱜ ᱡᱤᱭᱚᱱ ᱫᱚ ᱵᱟᱹᱧ ᱵᱚᱨᱵᱟᱫ ᱦᱚᱪᱚᱣᱟᱜᱼᱟ᱾ ᱪᱤᱛᱨᱤ, ᱤᱧᱟᱹᱜ ᱡᱟᱦᱟᱡᱽ ᱫᱚ ᱵᱟᱹᱧ ᱰᱩᱵᱩᱡ ᱦᱚᱪᱚᱣᱟᱜᱼᱟ᱾ ᱪᱤᱛᱨᱤ, ᱤᱧᱟᱹᱜ ᱡᱟᱦᱟᱡᱽ ᱫᱚ ᱵᱟᱹᱧ ᱰᱩᱵᱩᱡ ᱦᱚᱪᱚᱣᱟᱜᱼᱟ᱾ ᱛᱮᱦᱮᱧ ᱫᱚ ᱯᱷᱮᱥᱵᱩᱠ ᱧᱮᱞ ᱨᱮᱱᱟᱜ ᱚᱠᱛᱚ ᱜᱮ ᱵᱟᱹᱧ ᱧᱟᱢ ᱟᱠᱟᱫᱟ᱾ ᱦᱟᱯᱮᱧ ᱧᱮᱞ ᱞᱮᱜᱮ᱾ ᱪᱷᱮ, ᱠᱚᱲᱟ ᱠᱩᱲᱤᱭᱟᱜ ᱱᱩᱱᱟᱹᱜ ᱜᱳᱯᱚᱱ ᱟᱱᱟᱜ ᱵᱟᱹᱲᱤᱡ ᱵᱷᱤᱰᱤᱭᱳ ᱠᱚ ᱟᱯᱞᱳᱰ ᱟᱠᱟᱫᱟ᱾ ᱪᱷᱮ ᱪᱷᱮ, ᱵᱚᱞᱤᱦᱟᱨᱤ ᱩᱱᱤ ᱠᱩᱲᱤ ᱦᱚᱯᱚᱱ ᱦᱚᱸ, ᱞᱟᱡᱟᱣ ᱥᱚᱨᱚᱢ ᱫᱚ ᱵᱟᱹᱱᱩᱜ ᱛᱟᱢᱟ? ᱦᱮᱸ, ᱦᱟᱯᱮ ᱥᱮ ᱩᱱᱤ ᱠᱩᱲᱤ ᱦᱚᱯᱚᱱᱟᱜ ᱢᱮᱫᱦᱟ ᱵᱷᱟᱜᱮ ᱴᱷᱤᱠᱤᱧ ᱧᱮᱞ ᱞᱮᱜᱮ᱾ ᱪᱤᱛᱨᱤ? ᱠᱚᱲᱟ ᱦᱚᱯᱚᱱ ᱫᱚ ᱵᱟᱹᱧ ᱪᱤᱱᱦᱟᱹᱣ ᱫᱟᱲᱮᱭᱟᱠᱚ ᱠᱟᱱᱟ᱾ ᱳ ᱢᱟᱭ ᱜᱚᱰ, ᱛᱟᱨ ᱢᱟᱱᱮ ᱱᱚᱣᱟ ᱵᱟᱹᱲᱤᱡ ᱵᱷᱤᱰᱤᱭᱳ ᱫᱚ ᱥᱳᱥᱟᱞ ᱢᱤᱰᱤᱭᱟ ᱨᱮᱠᱚ ᱵᱷᱟᱭᱨᱟᱞ ᱟᱠᱟᱫᱟ᱾ ᱜᱚᱴᱟ ᱫᱩᱱᱤᱭᱟᱹ ᱪᱤᱛᱨᱤᱭᱟᱜ ᱪᱚᱨᱤᱛ ᱠᱚ ᱵᱟᱲᱟᱭ ᱠᱮᱫᱟ᱾ ᱦᱟᱯᱮ ᱥᱮ, ᱪᱤᱛᱨᱤᱭᱟᱜ ᱨᱩᱢᱤᱧ ᱥᱮᱱ ᱞᱮᱱ ᱜᱮ᱾ ᱪᱤᱛᱨᱤ, ᱪᱤᱛᱨᱤ, ᱢᱚᱪᱟ ᱠᱷᱚᱱ ᱫᱚ ᱯᱷᱚᱛᱚ ᱜᱮ ᱪᱮᱫ ᱩᱰᱩᱠᱚᱜ ᱠᱟᱱ ᱛᱟᱢᱟ? ᱴᱮᱵᱤᱞ ᱨᱮ ᱫᱚᱦᱚ ᱟᱠᱟᱫ ᱱᱚᱣᱟ ᱫᱚ ᱪᱮᱫ? ᱵᱤᱥ? ᱵᱤᱥᱮᱢ ᱧᱩ ᱟᱠᱟᱫᱟ? ᱞᱟᱡᱟᱣ ᱠᱷᱚᱱ ᱵᱟᱧᱪᱟᱜ ᱞᱟᱹᱜᱤᱫ ᱵᱤᱥᱮᱢ ᱧᱩ ᱟᱠᱟᱫᱟ? ᱪᱤᱛᱨᱤ! ᱪᱤᱠᱟᱹᱭᱮᱱᱟ? ᱚᱠᱚᱭ ᱪᱮᱫ ᱮ ᱪᱤᱠᱟᱹᱭᱮᱱᱟ? ᱪᱤᱛᱨᱤ ᱵᱤᱥᱮ ᱧᱩ ᱟᱠᱟᱫᱟ᱾ ᱦᱟᱥᱯᱟᱛᱟᱞ ᱱᱤᱛᱚᱜ ᱜᱮ ᱤᱫᱤ ᱦᱩᱭᱩᱜᱼᱟ᱾ ᱢᱟᱱᱟ, ᱢᱟᱱᱟ, ᱡᱷᱚᱛᱚ ᱠᱚᱛᱮ ᱵᱚᱱ ᱥᱟᱵᱮᱭᱟ᱾ ᱪᱚᱞᱚ, ᱦᱳᱥᱴᱮᱞ ᱠᱷᱚᱱ ᱢᱟᱨᱟᱝ ᱨᱟᱥᱛᱟ ᱴᱷᱮᱱ ᱡᱟᱜᱮ ᱧᱟᱢᱚᱜᱼᱟ, ᱚᱱᱟ ᱛᱮᱜᱮ ᱦᱟᱥᱯᱟᱛᱟᱞ ᱤᱫᱤ ᱦᱩᱭᱩᱜᱼᱟ᱾ ᱢᱟ, ᱢᱟ, ᱴᱷᱤᱠ ᱥᱟᱺᱦᱤᱡ ᱥᱟᱵᱮ ᱯᱮ᱾ ᱮᱭ, ᱮᱭ ᱵᱷᱮᱱᱚᱞᱟ, ᱞᱚᱜᱚᱱ ᱦᱤᱡᱩᱜ ᱢᱮ, ᱞᱚᱜᱚᱱ, ᱞᱚᱜᱚᱱ᱾ ᱦᱮᱸ, ᱛᱮᱸᱜᱚᱭ ᱢᱮ᱾ ᱢᱟ, ᱢᱟ, ᱱᱟ ᱵᱷᱮᱱ ᱨᱮ ᱜᱤᱛᱤᱡ ᱮᱯᱮ᱾ ᱵᱷᱮᱱᱚᱞᱟ, ᱵᱷᱮᱱᱚᱞᱟ, ᱪᱚᱞᱚ ᱞᱚᱜᱚᱱ ᱦᱟᱥᱯᱟᱛᱟᱞ ᱛᱮ᱾ ᱦᱳᱭ ᱫᱤᱫᱤᱢᱩᱱᱤ, ᱱᱩᱭ ᱨᱩᱜᱤ ᱫᱚ ᱚᱠᱟᱨᱤᱧ ᱧᱮᱞ ᱟᱠᱟᱫᱮ ᱞᱮᱠᱟ ᱟᱴᱠᱟᱨᱚᱜ ᱠᱟᱱᱟ᱾ ᱤᱧ ᱫᱚ ᱪᱤᱛᱨᱤ ᱥᱟᱞᱟᱜ ᱵᱷᱮᱱ ᱛᱤᱧ ᱪᱟᱞᱟᱜ ᱠᱟᱱᱟ᱾ ᱟᱯᱮ ᱫᱚ ᱞᱚᱜᱚᱱ ᱦᱤᱡᱩᱜ ᱯᱮ ᱫᱮᱞᱟ᱾ ᱵᱷᱮᱱᱚᱞᱟ, ᱵᱷᱮᱱᱚᱞᱟ, ᱪᱚᱞᱚ ᱞᱚᱜᱚᱱ᱾ ᱪᱤᱛᱨᱤ, ᱪᱤᱛᱨᱤ, ᱠᱚᱭᱚᱜ ᱢᱮ, ᱤᱧ ᱫᱚ ᱟᱢᱤᱡ ᱜᱟᱛᱮ ᱥᱩᱢᱤ᱾ ᱵᱟᱢ ᱴᱷᱤᱠᱟᱹ ᱫᱟᱲᱮᱭᱟᱹᱧ ᱠᱟᱱᱟ? ᱮ ᱵᱷᱮᱱᱚᱞᱟ, ᱵᱷᱮᱱ ᱫᱚ ᱪᱮᱫᱟᱜ ᱮᱢ ᱛᱤᱸᱜᱩ ᱠᱮᱫᱟ? ᱪᱚᱞᱚ, ᱪᱚᱞᱚ ᱞᱚᱜᱚᱱ᱾ ᱱᱩᱭ ᱫᱤᱫᱤᱢᱩᱱᱤᱭᱟᱜ ᱪᱮᱫ ᱧᱩᱛᱩᱢᱮᱢ ᱞᱟᱹᱭ ᱠᱮᱫᱟ? ᱧᱩᱛᱩᱢ ᱞᱟᱹᱭ ᱛᱟᱭ ᱢᱮᱥᱮ᱾ ᱪᱤᱛᱨᱤ ᱴᱩᱰᱩ᱾ ᱪᱤᱛᱨᱤ? ᱪᱤᱠᱟᱹ ᱟᱠᱟᱱᱟᱭ? ᱵᱤᱥᱮ ᱧᱩ ᱟᱠᱟᱫᱟ᱾ ᱵᱤᱥᱮ ᱧᱩ ᱟᱠᱟᱫᱟ? ᱦᱮᱸ, ᱦᱮᱸ, ᱦᱟᱥᱯᱟᱛᱟᱞᱤᱧ ᱤᱫᱤᱭᱮᱭᱟ᱾ ᱞᱚᱜᱚᱱ ᱵᱷᱮᱱᱤᱧ ᱪᱟᱞᱟᱣ ᱮᱫᱟ᱾ ᱪᱤᱛᱨᱤ, ᱟᱨ ᱢᱤᱫ ᱜᱷᱟᱹᱲᱤ, ᱟᱨ ᱢᱤᱫ ᱜᱷᱟᱹᱲᱤ, ᱚᱱᱮ ᱛᱚ ᱦᱟᱥᱯᱟᱛᱟᱞᱤᱧ ᱛᱤᱭᱳᱜ ᱜᱚᱫ ᱟᱠᱟᱫᱟ᱾ ᱦᱟᱥᱯᱟᱛᱟᱞ ᱵᱷᱤᱛᱨᱤ ᱫᱚ ᱪᱤᱠᱟᱹᱛᱤᱧ ᱤᱫᱤᱭᱮᱭᱟ? ᱦᱚᱯᱚᱨᱤᱧ, ᱦᱚᱯᱚᱨᱤᱧ᱾ ᱪᱤᱛᱨᱤ, ᱵᱟᱹᱧ ᱪᱤᱠᱟᱹ ᱦᱚᱪᱚ ᱟᱢᱟ, ᱪᱤᱛᱨᱤ᱾ ᱤᱧ ᱡᱤᱦᱩ, ᱤᱧ ᱡᱤᱦᱩ ᱠᱟᱹᱱᱟᱹᱧ, ᱪᱤᱛᱨᱤ, ᱠᱚᱭᱚᱜ ᱢᱮ᱾ ᱤᱧ ᱫᱚ ᱡᱤᱦᱩ᱾ ᱴᱚᱞᱤ ᱟᱹᱜᱩᱭ ᱯᱮ, ᱴᱚᱞᱤ᱾ ᱮᱭ, ᱴᱚᱞᱤ ᱫᱮᱱ, ᱴᱚᱞᱤ᱾ ᱱᱚᱣᱟ ᱴᱚᱞᱤ ᱨᱮᱜᱮᱧ ᱜᱤᱛᱤᱡ ᱞᱮᱜᱮ᱾ ᱦᱮᱸ, ᱱᱚᱣᱟ ᱴᱚᱞᱤ ᱨᱮᱜᱮᱧ ᱜᱤᱛᱤᱡ ᱞᱮᱜᱮ᱾ ᱡᱤᱦᱩ᱾ ᱱᱚᱜᱼᱚᱭ ᱴᱚᱞᱤ᱾ ᱦᱮᱸ, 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 ᱤᱧ ᱫᱚ ᱡᱤᱦᱩ ᱠᱟᱹᱱᱟᱹᱧ, ᱡᱤᱦᱩ᱾ ᱵᱟᱝ, ᱪᱤᱛᱨᱤ, ᱵᱟᱝ᱾ ᱤᱧ ᱠᱮᱯᱴᱮᱱ ᱛᱟᱦᱮᱱ ᱛᱮ ᱡᱟᱦᱟᱡᱽ ᱫᱚ ᱵᱟᱹᱧ ᱰᱩᱵᱩᱡ ᱦᱚᱪᱚᱣᱟᱜᱼᱟ, ᱪᱤᱛᱨᱤ᱾ ᱵᱟᱹᱧ ᱰᱩᱵᱩᱡ ᱦᱚᱪᱚᱣᱟᱜᱼᱟ᱾ ᱪᱤᱛᱨᱤ᱾ ᱪᱤᱛᱨᱤ᱾ ᱴᱟᱭᱴᱟᱱᱤᱠ ᱫᱚ ᱰᱩᱵᱩᱡ ᱮᱱ ᱜᱮᱭᱟ᱾ ᱱᱚᱣᱟ ᱜᱟᱭᱟᱱ ᱯᱮ ᱟᱸᱡᱚᱢ ᱠᱮᱫᱟ᱾ ᱠᱟᱹᱦᱱᱤ ᱫᱚᱭ ᱚᱞ ᱟᱠᱟᱫᱟ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱥᱭᱟᱹ᱾ ᱱᱚᱣᱟ ᱨᱮᱠᱚ ᱥᱮᱞᱮᱫ ᱟᱠᱟᱱᱟ ᱥᱚᱱᱟᱛᱚᱱ, ᱵᱟᱱᱮᱥᱣᱚᱨ ᱦᱟᱸᱥᱫᱟ, ᱵᱟᱥᱚᱱᱛᱤ, ᱢᱩᱠᱩᱞ ᱵᱟᱞᱟ ᱢᱟᱱᱰᱤ, ᱞᱚᱥᱚ, ᱫᱤᱱᱚᱵᱚᱱᱫᱷᱩ ᱥᱚᱨᱮᱱ, ᱥᱩᱢᱤ, ᱥᱩᱱᱫᱚᱨᱤ ᱥᱚᱨᱮᱱ, ᱪᱤᱛᱨᱤ, ᱥᱩᱢᱤᱛᱨᱟ ᱢᱟᱱᱰᱤ ᱟᱨ ᱡᱤᱦᱩ ᱨᱮᱫᱚᱭ ᱥᱮᱞᱮᱫ ᱟᱠᱟᱱᱟ ᱜᱳᱣᱩᱨ ᱪᱚᱱᱫᱨᱚ ᱢᱩᱨᱢᱩ᱾ ᱥᱟᱰᱮ ᱡᱚᱲᱟᱣ ᱥᱤᱛᱟᱨᱟᱢ ᱵᱟᱥᱠᱮ᱾